ᱢᱮᱱᱠᱷᱟᱱ ᱦᱟᱸᱥ ᱦᱟᱸᱥᱤᱞ ᱚᱞᱪᱤᱠᱤ ᱪᱮᱫ ᱠᱟᱛᱮ ᱮᱢᱚᱱ ᱢᱩᱨᱩᱢ ᱯᱟᱸᱡᱟ, ᱫᱤᱥ ᱦᱩᱫᱤᱥ ᱪᱟᱪᱟᱞ ᱢᱟᱱᱚᱛᱟᱱ ᱠᱚᱣᱟᱜ ᱵᱳᱭ ᱯᱟᱲᱦᱟᱣ, ᱩᱱᱠᱩᱣᱟᱜ ᱥᱮᱢᱤᱱᱟᱨ ᱠᱚᱨᱮ ᱥᱮᱱ ᱥᱮᱱᱛᱮ ᱱᱚᱝᱠᱟ ᱫᱚᱦᱲᱟ ᱡᱚᱱᱚᱢᱤᱧ ᱧᱟᱢ ᱠᱮᱫ ᱞᱮᱠᱟ, ᱢᱟᱱᱮ ᱚᱞᱪᱤᱠᱤ ᱪᱮᱫ ᱠᱟᱛᱮ ᱫᱚᱦᱲᱟ ᱡᱚᱱᱚᱢᱤᱧ ᱧᱟᱢ ᱠᱮᱫ ᱞᱮᱠᱟ ᱤᱧᱟᱹᱜ ᱥᱟᱦᱚᱥ ᱦᱮᱡ ᱮᱱᱟ᱾ ᱚᱱᱟ ᱥᱟᱦᱚᱥ ᱢᱟᱱᱮ ᱱᱩᱠᱩ ᱠᱚᱣᱟᱜ, ᱜᱚᱢᱠᱮ ᱠᱚᱣᱟᱜ ᱨᱤᱥᱟᱨᱪ ᱜᱮ, ᱨᱤᱪᱟᱨᱡᱽ ᱛᱤᱧ ᱨᱤᱪᱟᱨᱡᱽ ᱟᱠᱟᱱ ᱛᱮ ᱱᱤᱛᱚᱜ ᱫᱚ ᱵᱚᱛᱚᱨ ᱛᱚᱛᱚᱨ ᱠᱚᱫᱚ ᱪᱟᱵᱟ ᱟᱠᱟᱱ ᱛᱤᱧᱟ᱾ ᱟᱨ ᱵᱚᱸᱜᱟ ᱫᱟᱲᱮ ᱫᱚᱧ ᱚᱱᱮ ᱛᱚᱧ ᱢᱮᱱᱫᱟ, ᱤᱧ ᱫᱚ ᱱᱚᱣᱟ ᱫᱷᱟᱹᱨᱛᱤ ᱵᱟᱝ ᱛᱟᱦᱮᱱ ᱥᱟᱱᱟᱧ ᱠᱟᱱ ᱛᱟᱦᱮᱱᱟ, ᱩᱱᱟᱹᱜ ᱚᱱᱚᱴᱚᱱ ᱨᱤᱧ ᱛᱟᱦᱮᱸ ᱠᱟᱱᱟ᱾ ᱥᱟᱸᱜᱮ ᱵᱚᱭᱦᱟ, ᱟᱨ ᱤᱧ ᱵᱟᱵᱟ ᱠᱟᱹᱴᱤᱡ ᱵᱩᱞᱚᱜ ᱠᱟᱱ ᱛᱟᱦᱮᱱᱟᱭ, ᱛᱟᱣ ᱡᱮ ᱯᱟᱲᱦᱟᱣ ᱟᱠᱟᱫ ᱞᱮᱭᱟ ᱱᱚᱣᱟ ᱜᱮ ᱫᱷᱚᱱᱭᱚ, ᱵᱟᱨᱭᱟ ᱢᱤᱥᱨᱟ ᱯᱩᱱᱭᱟ ᱵᱚᱭᱦᱟ᱾ ᱟᱫᱚ ᱡᱚᱛᱚ ᱵᱚᱭᱦᱟ ᱜᱮ ᱥᱚᱝᱥᱟᱨ ᱡᱷᱟᱢᱮᱞᱟ ᱨᱮ ᱢᱮᱱᱟᱜ ᱠᱚᱜᱮᱭᱟ᱾ ᱟᱫᱚ ᱤᱧ ᱫᱚ ᱚᱱᱟ ᱠᱚᱫᱚ ᱩᱱᱟᱹᱜ ᱵᱟᱹᱧ ᱢᱚᱱᱮᱭᱟᱜ ᱛᱮ ᱢᱮᱱᱫᱟᱹᱧ ᱡᱚᱛᱚ ᱠᱷᱚᱱ ᱢᱟᱨᱟᱝ ᱠᱟᱹᱢᱤ ᱠᱟᱱᱟ ᱫᱤᱥᱚᱢ ᱦᱚᱲ ᱞᱟᱹᱜᱤᱫ, ᱟᱵᱚᱣᱟᱜ ᱥᱟᱶᱛᱟ ᱥᱚᱢᱟᱡᱽ ᱞᱟᱹᱜᱤᱫ, ᱚᱞ ᱨᱚᱲ ᱫᱷᱚᱨᱚᱢ ᱟᱵᱚᱣᱟᱜ ᱡᱚᱛᱚ ᱠᱷᱚᱱ ᱪᱚᱨᱚᱠᱟ ᱥᱚᱨᱮᱥᱟ᱾ ᱚᱱᱟ ᱦᱚᱛᱮᱡ ᱛᱮ ᱱᱚᱣᱟ ᱯᱷᱮᱥᱵᱩᱠ ᱠᱚᱨᱮ ᱫᱚ ᱩᱱᱟᱹᱜ ᱤᱧ ᱯᱷᱟᱭᱤᱴᱟ᱾ ᱯᱷᱟᱭᱤᱴ ᱯᱷᱟᱭᱤᱴ ᱛᱮ ᱥᱮᱫᱟᱭ ᱠᱷᱚᱱ ᱦᱟᱱᱮ ᱯᱷᱟᱭᱴᱟᱨ ᱜᱨᱩᱯ ᱠᱚ ᱥᱟᱶ ᱛᱮ ᱨᱮᱦᱚᱸ ᱢᱮᱱᱟᱹᱧ ᱜᱮᱭᱟ᱾ ᱚᱱᱟ ᱢᱟᱲᱟᱝ ᱢᱟᱱᱵᱷᱩᱢ ᱥᱚᱝᱵᱟᱫ ᱠᱚᱧ ᱚᱞᱮᱫ ᱛᱟᱦᱮᱱ ᱜᱮᱭᱟ᱾ ᱢᱟᱱᱮ ᱵᱷᱟᱥᱟ ᱵᱤᱨ ᱥᱟᱱᱛᱟᱲᱤ, ᱡᱟᱦᱟᱸ ᱛᱤᱱᱟᱹᱜ ᱵᱷᱟᱥᱟ ᱢᱮᱱᱟᱜᱼᱟ, ᱥᱟᱱᱛᱟᱲ ᱵᱷᱟᱥᱟ ᱫᱚ ᱵᱤᱨ ᱵᱷᱟᱥᱟ ᱠᱟᱱᱟ᱾ ᱫᱷᱚᱨᱢᱮᱨ ᱨᱟᱡᱟ ᱥᱟᱨᱱᱟ, ᱡᱟᱦᱟᱸ ᱛᱤᱱᱟᱹᱜ ᱫᱷᱚᱨᱢᱚ ᱱᱚᱣᱟ ᱫᱷᱟᱹᱨᱛᱤ ᱨᱮ ᱢᱮᱱᱟᱜᱼᱟ, ᱡᱚᱛᱚ ᱠᱷᱚᱱ ᱢᱟᱨᱟᱝ ᱫᱷᱚᱨᱢᱚ ᱫᱚ ᱥᱟᱨᱱᱟ ᱠᱟᱱᱟ᱾ ᱱᱚᱣᱟ ᱫᱚ ᱚᱠᱥᱤᱡᱮᱱ ᱞᱮᱠᱟᱱ ᱫᱷᱚᱨᱚᱢ ᱠᱟᱱᱟ᱾ ᱟᱨ ᱟᱵᱚᱣᱟᱜ ᱮᱱᱮᱡ ᱥᱮᱨᱮᱧ, ᱵᱚᱸᱜᱟ ᱵᱩᱨᱩ, ᱡᱚᱛᱚ ᱦᱚᱲᱟᱜ ᱮᱱᱮᱡ ᱥᱮᱨᱮᱧ ᱠᱚ ᱥᱚᱨᱮᱥ ᱜᱮᱛᱮ ᱤᱧ ᱡᱤᱣᱤ ᱠᱷᱚᱱ ᱢᱟᱱᱮ ᱟᱵᱚᱣᱟᱜ ᱱᱚᱜᱼᱚ ᱱᱟ ᱨᱚᱲ ᱠᱚ ᱯᱨᱚᱛᱤᱵᱟᱫ ᱠᱚᱫᱚ ᱫᱚᱢᱮ ᱠᱩᱥᱤᱭᱟᱜᱼᱟ, ᱫᱚᱢᱮᱧ ᱨᱟᱹᱥᱠᱟᱹᱜᱼᱟ᱾ ᱱᱚᱣᱟ ᱥᱩᱡᱳᱜᱽ ᱤᱧ ᱧᱟᱢᱮᱫ ᱛᱮ ᱱᱚᱣᱟ ᱠᱚᱫᱚᱧ ᱠᱟᱹᱢᱤ ᱤᱫᱤᱭᱮᱫ ᱜᱮᱭᱟ᱾ ᱡᱚᱦᱟᱨ, ᱤᱧ ᱜᱮ ᱨᱚᱱᱡᱤᱛ ᱥᱚᱨᱮᱱ᱾ ᱛᱮᱦᱮᱧ ᱫᱟᱬᱟ ᱫᱟᱬᱟ ᱛᱮ ᱵᱤᱨ ᱵᱤᱨᱵᱚᱞ ᱦᱟᱸᱥᱫᱟ ᱜᱚᱢᱠᱮ ᱚᱲᱟᱜ ᱛᱮᱵᱚᱱ ᱥᱚᱦᱚᱨ ᱥᱮᱴᱮᱨ ᱟᱠᱟᱱᱟ᱾ ᱟᱨ ᱩᱱᱤᱭᱟᱜ ᱡᱤᱭᱚᱱ ᱤᱫᱤ ᱠᱟᱛᱮ ᱛᱮᱦᱮᱧ ᱩᱱᱤᱭᱟᱜ ᱥᱟᱱᱟᱢᱟᱜ ᱱᱟᱜᱟᱢ ᱟᱜᱟᱢ ᱵᱟᱰᱟᱭ ᱨᱮᱱᱟᱜ ᱱᱩᱭ ᱪᱤᱨᱜᱟᱹᱞ ᱴᱤᱵᱷᱤ ᱨᱤᱠᱟᱹᱭᱟ᱾ ᱛᱚ ᱫᱮᱞᱟ ᱵᱚᱱ ᱩᱱᱤ ᱵᱤᱨ ᱵᱤᱨᱵᱚᱞ ᱦᱟᱸᱥᱫᱟ ᱜᱚᱢᱠᱮ ᱥᱚᱸᱜᱮ ᱵᱚᱱ ᱨᱚᱯᱚᱲᱟ᱾ ᱜᱚᱢᱠᱮ ᱡᱚᱦᱟᱨ ᱜᱮ ᱱᱚᱣᱟ ᱪᱤᱨᱜᱟᱹᱞ ᱴᱤᱵᱷᱤ ᱟᱠᱷᱲᱟ ᱨᱮ᱾ ᱡᱚᱦᱟᱨ ᱜᱮ ᱪᱤᱨᱜᱟᱹᱞ ᱴᱤᱵᱷᱤ᱾ ᱯᱳᱭᱞᱳ ᱨᱮᱜᱮ ᱛᱮᱦᱮᱧ ᱠᱟᱛᱷᱟ ᱢᱮᱱ ᱞᱮᱠᱷᱟᱱ ᱜᱮ ᱵᱟᱝ ᱜᱟᱱᱚᱜᱼᱟ, ᱢᱮᱱ ᱛᱮᱜᱮ ᱵᱚᱲᱦᱮᱧ ᱠᱟᱱᱟ᱾ ᱠᱟᱛᱷᱟ ᱫᱚ ᱱᱤᱭᱟᱹ ᱜᱮ, ᱛᱮᱦᱮᱧ ᱵᱤᱨ ᱵᱤᱨᱵᱚᱞ ᱦᱟᱸᱥᱫᱟ ᱚᱠᱟ ᱠᱷᱚᱱᱮ ᱛᱮᱭᱟᱨ ᱮᱱᱟ, ᱛᱮᱭᱟᱨ ᱛᱮ ᱪᱮᱫᱟᱜ ᱮ ᱵᱚᱲᱦᱮ ᱟᱠᱟᱱᱟ, ᱟᱨ ᱩᱱᱤᱭᱟᱜ ᱡᱤᱭᱚᱱ ᱨᱮᱱᱟᱜ ᱱᱟᱜᱟᱢ ᱜᱮ ᱛᱮᱦᱮᱧ ᱪᱮᱫᱟᱜ ᱱᱚᱝᱠᱟ ᱞᱮᱠᱟ ᱛᱮᱭᱟᱨ ᱤᱫᱤᱜ ᱠᱟᱱᱟ ᱢᱤᱫ ᱫᱤᱱ ᱛᱟᱭᱚᱢ ᱢᱤᱫ ᱫᱤᱱ, ᱢᱤᱫ ᱠᱷᱚᱫᱮᱢ ᱞᱟᱹᱭᱟ᱾ ᱠᱟᱛᱷᱟ ᱫᱚ ᱦᱩᱭᱩᱜ ᱠᱟᱱᱟ, ᱤᱧᱟᱹᱜ ᱧᱩᱛᱩᱢ ᱫᱚ ᱵᱤᱨᱵᱚᱞ ᱦᱟᱸᱥᱫᱟ᱾ ᱟᱫᱚ ᱤᱧ ᱫᱚ ᱦᱩᱰᱤᱧ ᱩᱢᱮᱨ ᱠᱷᱚᱱ ᱜᱮ ᱢᱟᱱᱮ ᱵᱟᱹᱲᱤᱡ ᱠᱟᱹᱢᱤ ᱥᱮ ᱵᱟᱹᱲᱤᱡ ᱚᱞ ᱠᱚ ᱵᱟᱹᱧ ᱧᱮᱞ ᱥᱟᱦᱟᱣᱟ᱾ ᱚᱱᱟ ᱞᱮᱠᱟᱛᱮ ᱤᱧ ᱫᱚ ᱤᱧᱟᱹᱜ ᱡᱟᱦᱟᱸ ᱵᱟᱹᱲᱤᱡ ᱢᱮᱫ ᱨᱮ ᱯᱟᱲᱟᱜᱼᱟ, ᱚᱱᱟ ᱠᱚ ᱵᱤᱨᱳᱫᱷ ᱨᱮ ᱠᱟᱛᱷᱟ ᱨᱚᱲ ᱫᱚ ᱱᱟᱥᱮ ᱦᱚᱸ ᱵᱟᱹᱧ ᱵᱚᱛᱚᱨᱚᱜᱼᱟ᱾ ᱢᱮᱱᱠᱷᱟᱱ ᱛᱮᱦᱮᱧ ᱵᱤᱨ ᱵᱤᱨᱵᱚᱞ ᱦᱟᱸᱥᱫᱟ ᱱᱚᱜᱼᱚᱭ ᱡᱮ ᱦᱟᱨᱠᱮᱛ ᱥᱟᱥᱮᱛ ᱥᱟᱦᱟᱣ ᱞᱟᱦᱟ ᱠᱟᱛᱮᱫ ᱨᱮᱦᱚᱸ ᱛᱮᱦᱮᱧ ᱱᱚᱝᱠᱟ ᱞᱮᱠᱟᱱ ᱯᱷᱮᱥᱵᱩᱠ ᱯᱳᱥᱴ ᱦᱩᱭᱮᱱ, ᱴᱩᱭᱴᱟᱨ ᱦᱮᱱᱰᱮᱞ ᱦᱩᱭᱮᱱ, ᱮᱠᱥ ᱦᱮᱱᱰᱮᱞ ᱦᱩᱭᱮᱱ, ᱱᱚᱣᱟ ᱠᱚᱨᱮᱱᱟᱜ ᱯᱨᱚᱛᱤᱵᱟᱫᱤ ᱵᱤᱨ ᱵᱤᱨᱵᱚᱞ ᱦᱟᱸᱥᱫᱟ ᱱᱚᱣᱟ ᱠᱚ ᱤᱫᱤ ᱠᱟᱛᱮᱫ ᱦᱚᱸ ᱟᱭᱢᱟ ᱞᱮᱠᱟᱱ ᱯᱳᱥᱴ ᱫᱟᱭ᱾ ᱟᱨ ᱱᱚᱝᱠᱟ ᱞᱮᱠᱟ ᱡᱤᱣᱤ ᱨᱮᱦᱚᱸ, ᱚᱱᱛᱚᱨ ᱡᱤᱣᱤ ᱨᱮᱦᱚᱸ ᱚᱱᱠᱟ ᱞᱮᱠᱟ ᱵᱟᱭ ᱵᱚᱛᱚᱨᱚᱜ ᱠᱟᱱᱟ᱾ ᱚᱠᱟ ᱠᱷᱚᱱ ᱫᱷᱩᱢ ᱫᱟᱲᱮᱭ ᱧᱟᱢ ᱮᱫᱟ, ᱥᱮ ᱱᱚᱣᱟ ᱠᱚᱫᱚ ᱟᱭᱟᱜ ᱦᱩᱰᱤᱧ ᱵᱤᱫᱟᱹᱞ ᱨᱮᱱᱟᱜ ᱚᱠᱟ ᱞᱮᱠᱟ ᱡᱤᱭᱚᱱ ᱛᱟᱦᱮᱸ ᱞᱮᱱ ᱛᱟᱭ ᱛᱮ ᱛᱮᱦᱮᱧ ᱱᱚᱝᱠᱟ ᱞᱮᱠᱟ ᱫᱤᱞ ᱫᱟᱲᱮᱭ ᱧᱟᱢ ᱮᱫᱟ? ᱠᱟᱛᱷᱟ ᱦᱩᱭᱩᱜ ᱠᱟᱱᱟ, ᱫᱤᱞ ᱫᱟᱲᱮ ᱫᱚ ᱢᱚᱴᱟᱢᱩᱴᱤ ᱤᱧᱟᱹᱜ ᱩᱱᱟᱹᱜ ᱰᱤᱜᱽᱨᱤ ᱠᱚᱫᱚ ᱵᱟᱹᱱᱩᱜ ᱨᱮᱦᱚᱸ, ᱢᱟᱫᱽᱫᱷᱚᱢᱤᱠ ᱜᱟᱱᱟᱰᱤ ᱠᱚᱫᱚᱧ ᱞᱮᱵᱮᱫ ᱯᱟᱨᱚᱢ ᱟᱠᱟᱫ ᱜᱮᱭᱟ, ᱢᱮᱱᱠᱷᱟᱱ ᱠᱷᱚᱸᱫᱽᱨᱚᱸᱫᱽ ᱪᱮᱛᱟᱱ ᱠᱷᱚᱸᱫᱽᱨᱚᱸᱫᱽ ᱛᱮ ᱵᱟᱲᱟᱭ ᱠᱟᱱᱟ ᱡᱮ ᱯᱚᱱᱰᱤᱛ ᱠᱚᱣᱟᱜ ᱢᱟᱱᱚᱛ ᱵᱟᱢ ᱮᱸᱰᱮᱞ ᱞᱮᱠᱷᱟᱱ ᱡᱟᱦᱟᱱᱟᱜ ᱚᱦᱚᱢ ᱟᱸᱥ ᱠᱚᱜᱼᱟ᱾ ᱟᱨ ᱠᱟᱹᱴᱤᱡ ᱥᱚᱝᱵᱤᱫᱷᱟᱱ ᱠᱚ ᱤᱫᱤ ᱠᱟᱛᱮᱫ ᱟᱨ ᱟᱵᱚᱨᱮᱱ ᱜᱟᱹᱠᱷᱩᱲᱟᱱ ᱯᱚᱱᱰᱤᱛ ᱠᱚᱣᱟᱜ ᱵᱳᱭ ᱠᱚ, ᱯᱚᱛᱚᱵ ᱠᱚ ᱯᱟᱲᱦᱟᱣ ᱠᱟᱛᱮ, ᱯᱚᱛᱚᱵ ᱫᱚᱠᱟᱱ ᱨᱮᱫᱚ ᱠᱷᱟᱹᱞᱤ ᱤᱧ ᱫᱚ ᱚᱱᱟ ᱯᱚᱛᱚᱵ ᱠᱚᱨᱮᱱᱟᱜ ᱤᱭᱟᱹ ᱜᱤᱧ ᱛᱚᱨᱡᱚᱢᱟᱭᱟ᱾ ᱟᱨ ᱱᱚᱣᱟ ᱞᱮᱠᱟᱛᱮ ᱱᱚᱝᱠᱟ ᱨᱤᱧ ᱥᱮᱱ ᱮᱱᱟ ᱡᱮ ᱚᱱᱱᱟᱭ ᱠᱚᱨᱟᱣ, ᱚᱱᱱᱟᱭ ᱥᱟᱦᱟᱣ ᱵᱟᱱᱟᱨ ᱜᱮ ᱠᱟᱭ ᱠᱟᱱ ᱞᱮᱠᱟ, ᱢᱟᱱᱮ ᱵᱟᱲᱟᱭ ᱠᱟᱛᱮ ᱯᱨᱚᱛᱤᱵᱟᱫ ᱧᱮᱞ ᱥᱟᱦᱟᱣ ᱦᱚᱸ ᱵᱟᱝ ᱵᱮᱥᱤᱧ ᱟᱹᱭᱠᱟᱹᱣ ᱛᱮ ᱚᱱᱟ ᱯᱨᱚᱛᱤᱵᱟᱫ ᱚᱞᱛᱮ ᱵᱟᱹᱧ ᱵᱚᱛᱚᱨᱚᱜᱼᱟ᱾ ᱤᱧᱟᱹᱜ ᱧᱩᱛᱩᱢ ᱫᱚ ᱚᱱᱮ ᱛᱤᱧ ᱢᱮᱱ ᱠᱮᱫᱟ, ᱤᱧ ᱫᱩᱫᱩ ᱵᱟᱦᱟᱜ ᱧᱩᱛᱩᱢ ᱛᱟᱦᱮᱸ ᱠᱟᱱᱟ ᱵᱟᱦᱫᱩᱨ᱾ ᱚᱱᱟ ᱵᱟᱦᱫᱩᱨ ᱧᱩᱛᱩᱢ ᱜᱮ ᱜᱚᱲᱚᱢ ᱧᱩᱛᱩᱢ ᱛᱮ ᱵᱤᱨ ᱥᱮ ᱵᱤᱨᱩ ᱠᱚ ᱢᱮᱛᱟᱧ ᱠᱟᱱ ᱛᱟᱦᱮᱱᱟ᱾ ᱟᱫᱚ ᱱᱚᱰᱮ ᱯᱨᱟᱭᱢᱟᱨᱤ ᱢᱟᱥᱴᱟᱨ ᱠᱚ ᱫᱤᱠᱩ ᱨᱮᱱ ᱠᱚ ᱛᱟᱦᱮᱸ ᱠᱟᱱᱛᱮ, ᱠᱤ ᱵᱤᱨ ᱵᱤᱨᱩ ᱞᱤᱠᱷᱵᱤ, ᱵᱤᱨᱩ ᱢᱟᱹᱡᱷᱤ ᱱᱚ ᱵᱤᱨ ᱢᱟᱹᱡᱷᱤ, ᱵᱤᱨᱵᱚᱞ ᱦᱟᱸᱥᱫᱟ ᱟᱠᱟᱫᱤᱧᱟ ᱠᱚ᱾ ᱱᱚᱝᱠᱟ ᱞᱮᱠᱟ ᱠᱟᱛᱮ ᱤᱧᱟᱹᱜ ᱧᱩᱛᱩᱢ ᱫᱚ ᱤᱧ ᱦᱚᱲᱚᱯᱮ ᱦᱚᱲᱚᱯ ᱢᱟᱱᱟᱣ ᱵᱟᱛᱟᱣ ᱨᱮᱜᱮ ᱢᱮᱱᱟᱧᱟ, ᱦᱚᱲᱟᱜ ᱠᱟᱛᱷᱟ ᱫᱚ ᱵᱟᱝ᱾ ᱤᱧᱟᱹᱜ ᱧᱩᱛᱩᱢ ᱤᱧ ᱢᱟᱱᱱᱚᱛᱟ ᱮᱢ ᱨᱮ ᱢᱮᱱᱟᱧᱟ, ᱱᱚᱣᱟ ᱮᱢ ᱨᱮ ᱤᱧᱟᱹᱜ ᱮᱴᱟᱜ ᱠᱤᱪᱷᱩ ᱵᱚᱛᱚᱨ ᱠᱚᱫᱚ ᱵᱟᱹᱱᱩᱜᱼᱟ᱾ ᱪᱮᱫᱟᱜ ᱵᱟᱹᱱᱩᱜᱼᱟ? ᱡᱟᱱᱟᱢ ᱞᱮᱱᱠᱷᱟᱱ ᱜᱩᱡᱩᱜ ᱦᱩᱭᱩᱜᱼᱟ, ᱢᱮᱱᱠᱷᱟᱱ ᱜᱚᱡ ᱛᱟᱭᱱᱚᱢ ᱪᱮᱫ ᱦᱩᱭᱩᱜᱼᱟ? ᱜᱚᱲᱚᱢ ᱧᱩᱛᱩᱢ ᱨᱚᱫ ᱵᱚᱫᱚᱞᱚᱜᱼᱟ᱾ ᱢᱮᱱᱠᱷᱟᱱ ᱫᱤᱥᱚᱢ ᱦᱚᱲ ᱠᱚ ᱞᱟᱹᱜᱤᱫ ᱢᱟᱱᱮ ᱟᱞᱚᱵᱚᱱ ᱵᱚᱛᱚᱨᱚᱜ ᱢᱟ, ᱥᱟᱹᱨᱤ ᱠᱟᱛᱷᱟ ᱨᱚᱲ, ᱱᱚᱣᱟ ᱤᱧᱟᱹᱜ ᱪᱮᱞᱮᱧᱡᱽ ᱠᱟᱱ ᱛᱤᱧ ᱛᱮ ᱤᱧ ᱫᱩᱧ ᱢᱮᱱᱫᱟ, ᱵᱟᱝ, ᱱᱤᱛᱚᱜ ᱢᱚᱠᱟᱧ ᱧᱟᱢ ᱮᱫᱟ, ᱱᱚᱣᱟ ᱠᱚᱫᱚᱧ ᱵᱤᱨᱳᱫ ᱤᱫᱤ ᱜᱮᱭᱟ᱾ ᱟᱫᱚ ᱱᱚᱰᱮ ᱤᱧ ᱟᱹᱫᱤᱵᱟᱹᱥᱤ ᱥᱮᱸᱜᱮᱞ ᱚᱵᱷᱤᱡᱟᱱ ᱥᱮ ᱥᱟᱞᱠᱷᱟᱱ ᱢᱩᱨᱢᱩᱣᱟᱜ ᱠᱟᱛᱷᱟ ᱠᱤᱪᱷᱩ ᱤᱧ ᱨᱮᱱ ᱢᱟᱥᱴᱟᱨ ᱞᱮᱠᱟᱧ ᱢᱚᱱᱮᱭᱮᱭᱟ᱾ ᱦᱮᱸ, ᱟᱨ ᱱᱚᱝᱠᱟ ᱥᱟᱦᱚᱥ ᱫᱚ ᱵᱮᱥᱤ ᱮᱠ ᱱᱚᱢᱵᱚᱨ ᱱᱩᱭ ᱥᱟᱞᱠᱷᱟᱱ ᱢᱩᱨᱢᱩᱣᱟᱜ ᱥᱟᱦᱚᱥ ᱛᱤᱧ ᱢᱟᱱᱮ ᱪᱟᱨᱡᱽ ᱟᱠᱟᱱᱟ᱾ ᱫᱤᱛᱤᱭᱚ ᱠᱟᱛᱷᱟ, ᱵᱚᱸᱜᱟ ᱫᱟᱲᱮ ᱠᱚ ᱥᱟᱶ ᱢᱤᱫ ᱫᱷᱟᱣ ᱤᱧ ᱪᱮᱞᱮᱧᱡᱽ ᱞᱮᱱᱟ, ᱢᱮᱱᱠᱷᱟᱱ ᱵᱚᱸᱜᱟ ᱫᱟᱲᱮ ᱠᱚ ᱤᱧ ᱵᱟᱹᱲᱤᱡ ᱦᱚᱨᱛᱮᱧ ᱛᱟᱲᱟᱢ ᱞᱮᱫᱟ, ᱱᱚᱣᱟ ᱫᱷᱩᱲᱤ ᱫᱷᱟᱹᱨᱛᱤ ᱨᱮ ᱵᱟᱝ ᱛᱟᱦᱮᱱ, ᱢᱮᱱᱠᱷᱟᱱ ᱢᱮᱱ ᱠᱮᱫᱟ ᱠᱚ ᱵᱤᱨᱵᱚᱞ ᱞᱮᱠᱟ ᱚᱠᱚᱭ ᱯᱷᱟᱭᱤᱴᱟ᱾ ᱚᱱᱟ ᱦᱚᱛᱮᱡ ᱛᱮ ᱵᱚᱸᱜᱟ ᱠᱚ ᱢᱟᱱᱮ ᱵᱟᱝᱞᱟ ᱯᱟᱲᱦᱟᱣ ᱯᱟᱲᱦᱟᱣ ᱛᱮ ᱠᱷᱮᱨᱣᱟᱞ ᱵᱚᱝᱥᱚ ᱨᱤᱧ ᱪᱟᱞᱟᱣ ᱮᱱᱟ᱾ ᱠᱷᱮᱨᱣᱟᱞ ᱵᱚᱝᱥᱚ ᱨᱮ ᱪᱟᱞᱟᱣ ᱠᱟᱛᱮ ᱤᱧ ᱧᱮᱞ ᱠᱮᱫᱟ ᱯᱨᱤᱛᱷᱤᱵᱤᱨ ᱥᱨᱤᱥᱴᱤ ᱟᱨ ᱡᱤᱵᱮᱨ ᱩᱛᱯᱚᱛᱛᱤ᱾ ᱟᱫᱚ ᱯᱟᱲᱦᱟᱣ ᱮᱱᱟᱞᱮ, ᱯᱟᱲᱦᱟᱣ ᱮᱱᱟᱞᱮ, ᱟᱫᱚ ᱦᱳᱥᱴᱮᱞ ᱨᱮ ᱛᱟᱦᱮᱸ ᱠᱟᱛᱮ ᱵᱟᱹᱣᱨᱤ ᱜᱤᱫᱟᱹᱨ ᱜᱟᱛᱮ, ᱟᱫᱚᱧ ᱢᱮᱛᱟᱭ ᱠᱟᱱᱟ, ᱤᱭᱟ ᱥᱚᱝᱠᱚᱨ ᱵᱟᱹᱵᱩ, ᱦᱟᱢᱟᱫᱮᱨ ᱥᱟᱥᱛᱚᱨ ᱵᱚᱞᱪᱷᱮ ᱦᱟᱢᱨᱟ ᱦᱟᱸᱥ ᱦᱟᱸᱥᱤᱞ ᱵᱚᱝᱥᱚᱫᱷᱚᱨ᱾ ᱟᱫᱚᱭ ᱢᱮᱱᱫᱟ, ᱮᱭ ᱵᱤᱨᱵᱚᱞ, ᱪᱮᱬᱮ ᱠᱷᱚᱡ ᱠᱤ ᱦᱚᱲ ᱠᱚ ᱦᱩᱭᱩᱜᱼᱟ? ᱤᱧ ᱴᱷᱮᱱᱮᱢ ᱞᱟᱹᱭ ᱠᱮᱫᱟ, ᱵᱷᱟᱹᱞᱤ ᱠᱮᱫᱟᱢ, ᱟᱫᱚ ᱱᱚᱣᱟ ᱠᱟᱛᱷᱟ ᱚᱠᱟ ᱨᱮᱦᱚᱸ ᱟᱞᱚᱢ ᱨᱚᱲ ᱵᱟᱲᱟᱭᱟ᱾ ᱩᱱᱫᱚ ᱱᱚᱝᱠᱟᱧ ᱡᱷᱩᱸᱠ ᱮᱱᱟ, ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ ᱪᱤᱨᱚ ᱜᱤᱰᱤᱧ ᱢᱮᱱ ᱞᱮᱫᱟ᱾ ᱢᱮᱱᱠᱷᱟᱱ ᱮᱱ ᱥᱮᱨᱢᱟ ᱫᱚ ᱢᱟᱫᱽᱫᱷᱚᱢᱤᱠ ᱮᱢ ᱨᱮᱭᱟᱜ ᱥᱚᱢᱚᱭ ᱛᱟᱦᱮᱸ ᱠᱟᱱᱟ᱾ ᱟᱫᱚ ᱠᱷᱟᱱ ᱱᱚᱝᱠᱟ ᱱᱚᱝᱠᱟ ᱛᱮ ᱤᱱᱟᱹ ᱥᱮᱨᱢᱟ ᱜᱮ ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮ ᱦᱟᱨᱟᱭ, ᱡᱟᱱᱟᱢ ᱨᱚᱲ ᱫᱚ ᱱᱤᱫᱷᱟᱱ ᱨᱮ, ᱚᱱᱟ ᱛᱮᱜᱮ ᱢᱟᱨᱟᱝ ᱚᱞ ᱪᱤᱠᱤ ᱨᱮᱭᱟᱜ ᱢᱤᱫᱴᱟᱝ ᱵᱷᱚᱨᱛᱤ ᱨᱮᱭᱟᱜ ᱦᱮᱱᱰᱵᱤᱞ ᱠᱚᱦᱚᱸᱧ ᱧᱟᱢ ᱠᱮᱫᱟ᱾ ᱟᱨ ᱚᱞ ᱪᱤᱠᱤ ᱯᱟᱲᱦᱟᱣ ᱛᱟᱭᱚᱢ ᱪᱮᱬᱮ ᱡᱟᱝ, ᱦᱚᱲ ᱡᱟᱝ, ᱪᱮᱬᱮ ᱫᱤᱥᱚᱢ, ᱦᱚᱲ ᱫᱤᱥᱚᱢ ᱱᱚᱝᱠᱟ ᱠᱚ ᱤᱞᱮᱫ ᱟᱹᱫᱤᱧᱟ᱾ ᱵᱟᱹᱦᱩ ᱡᱟᱶᱟᱭ ᱥᱟᱥᱟᱝ ᱪᱮᱬᱮ, ᱢᱟᱭᱱᱚ ᱢᱤᱨᱩ, ᱡᱩᱵᱟ ᱥᱟᱹᱨᱩ, ᱠᱟᱹᱦᱩ ᱠᱟᱜ, ᱠᱚᱭᱮᱛ ᱠᱚᱨᱮ ᱰᱷᱤᱯᱪᱩ ᱛᱩᱠᱟᱹ, ᱡᱟᱨᱢᱟᱱ ᱨᱮ, ᱢᱟᱱᱮ ᱦᱚᱲ ᱧᱩᱛᱩᱢ, ᱪᱮᱬᱮ ᱧᱩᱛᱩᱢ ᱢᱤᱫ ᱜᱮᱠᱚ ᱞᱟᱹᱭ ᱟᱹᱫᱤᱧ ᱠᱷᱟᱱ ᱚᱞ ᱪᱤᱠᱤ, ᱢᱟᱱᱮ ᱵᱟᱝᱞᱟ ᱯᱟᱲᱦᱟᱣ ᱯᱟᱲᱦᱟᱣ ᱛᱮ, ᱢᱟᱱᱮ ᱡᱤᱵᱮᱨ ᱩᱛᱯᱚᱛᱛᱤ ᱥᱮᱣᱞᱟ ᱠᱷᱚᱱ ᱤᱭᱟᱹ ᱠᱟᱛᱮ ᱤᱧ ᱜᱚᱡ ᱞᱮᱱᱟ᱾ ᱢᱮᱱᱠᱷᱟᱱ ᱦᱟᱸᱥ ᱦᱟᱸᱥᱤᱞ ᱚᱞ ᱪᱤᱠᱤ ᱪᱮᱫ ᱠᱟᱛᱮ ᱮᱢᱚᱱ ᱢᱩᱨᱩᱢ ᱯᱟᱸᱡᱟ, ᱫᱤᱥ ᱦᱩᱫᱤᱥ ᱪᱟᱪᱟᱞ ᱢᱟᱱᱚᱛᱟᱱ ᱠᱚᱣᱟᱜ ᱵᱳᱭ ᱯᱟᱲᱦᱟᱣ, ᱩᱱᱠᱩᱣᱟᱜ ᱥᱮᱢᱤᱱᱟᱨ ᱠᱚᱨᱮ ᱥᱮᱱ ᱥᱮᱱ ᱛᱮ ᱱᱚᱝᱠᱟ ᱫᱚᱦᱲᱟ ᱡᱚᱱᱚᱢᱤᱧ ᱧᱟᱢ ᱠᱮᱫ ᱞᱮᱠᱟ, ᱢᱟᱱᱮ ᱚᱞ ᱪᱤᱠᱤ ᱪᱮᱫ ᱠᱟᱛᱮ ᱫᱚᱦᱲᱟ ᱡᱚᱱᱚᱢᱤᱧ ᱧᱟᱢ ᱠᱮᱫ ᱞᱮᱠᱟ ᱤᱧᱟᱹᱜ ᱥᱟᱦᱚᱥ ᱦᱮᱡ ᱮᱱᱟ᱾ ᱚᱱᱟ ᱥᱟᱦᱚᱥ ᱢᱟᱱᱮ ᱱᱩᱠᱩ ᱠᱚᱣᱟᱜ, ᱜᱚᱢᱠᱮ ᱠᱚᱣᱟᱜ ᱨᱤᱥᱟᱨᱪ ᱜᱮ, ᱨᱤᱪᱟᱨᱡᱽ ᱛᱤᱧ ᱨᱤᱪᱟᱨᱡᱽ ᱟᱠᱟᱱ ᱛᱮ ᱱᱤᱛᱚᱜ ᱫᱚ ᱵᱚᱛᱚᱨ ᱛᱚᱛᱚᱨ ᱠᱚᱫᱚ ᱪᱟᱵᱟ ᱟᱠᱟᱱ ᱛᱤᱧᱟᱹ᱾ ᱟᱨ ᱵᱚᱸᱜᱟ ᱫᱟᱲᱮ ᱫᱚᱧ ᱚᱱᱮ ᱛᱚᱧ ᱢᱮᱱᱫᱟ, ᱤᱧ ᱫᱚ ᱱᱚᱣᱟ ᱫᱷᱟᱹᱨᱛᱤ ᱵᱟᱝ ᱛᱟᱦᱮᱱ ᱥᱟᱱᱟᱧ ᱠᱟᱱ ᱛᱟᱦᱮᱱᱟ, ᱩᱱᱟᱹᱜ ᱚᱱᱚᱴᱚᱱ ᱨᱤᱧ ᱛᱟᱦᱮᱸ ᱠᱟᱱᱟ, ᱥᱟᱸᱜᱮ ᱵᱚᱭᱦᱟ᱾ ᱟᱨ ᱤᱧ ᱵᱟᱵᱟ ᱠᱟᱹᱴᱤᱡ ᱵᱩᱞᱚᱜ ᱠᱟᱱ ᱛᱟᱦᱮᱱᱟᱭ᱾ ᱛᱟᱣ ᱡᱮ ᱯᱟᱲᱦᱟᱣ ᱟᱠᱟᱫ ᱞᱮᱭᱟ, ᱱᱚᱣᱟ ᱜᱮ ᱫᱷᱚᱱᱭᱚ, ᱵᱟᱨᱭᱟ ᱢᱤᱥᱨᱟ ᱯᱩᱱᱭᱟ ᱵᱚᱭᱦᱟ᱾ ᱟᱫᱚ ᱡᱚᱛᱚ ᱵᱚᱭᱦᱟ ᱜᱮ ᱥᱚᱝᱥᱟᱨ ᱡᱷᱟᱢᱮᱞᱟ ᱨᱮ ᱢᱮᱱᱟᱜ ᱠᱚᱜᱮᱭᱟ᱾ ᱟᱫᱚ ᱤᱧ ᱫᱚ ᱚᱱᱟ ᱠᱚᱫᱚ ᱩᱱᱟᱹᱜ ᱵᱟᱹᱧ ᱢᱚᱱᱮᱭᱟᱜ ᱛᱮ ᱢᱮᱱᱫᱟᱹᱧ, ᱡᱚᱛᱚ ᱠᱷᱚᱱ ᱢᱟᱨᱟᱝ ᱠᱟᱹᱢᱤ ᱠᱟᱱᱟ ᱫᱤᱥᱚᱢ ᱦᱚᱲ ᱞᱟᱹᱜᱤᱫ, ᱟᱵᱚᱣᱟᱜ ᱥᱟᱶᱛᱟ ᱥᱚᱢᱟᱡᱽ ᱞᱟᱹᱜᱤᱫ, ᱚᱞ ᱨᱚᱲ ᱫᱷᱚᱨᱚᱢ ᱟᱵᱚᱣᱟᱜ ᱡᱚᱛᱚ ᱠᱷᱚᱱ ᱪᱚᱨᱚᱠᱟ ᱥᱚᱨᱮᱥᱟ᱾ ᱚᱱᱟ ᱦᱚᱛᱮᱡ ᱛᱮ ᱱᱚᱣᱟ ᱯᱷᱮᱥᱵᱩᱠ ᱠᱚᱨᱮ ᱫᱚ ᱩᱱᱟᱹᱜ ᱤᱧ ᱯᱷᱟᱭᱤᱴᱟ᱾ ᱯᱷᱟᱭᱤᱴ ᱯᱷᱟᱭᱤᱴ ᱛᱮ ᱥᱮᱫᱟᱭ ᱠᱷᱚᱱ ᱦᱟᱱᱮ ᱯᱷᱟᱭᱴᱟᱨ ᱜᱨᱩᱯ ᱠᱚ ᱥᱟᱶ ᱨᱮᱦᱚᱸ ᱢᱮᱱᱟᱹᱧ ᱜᱮᱭᱟ᱾ ᱚᱱᱟ ᱢᱟᱲᱟᱝ ᱢᱟᱱᱵᱷᱩᱢ ᱥᱚᱝᱵᱟᱫ ᱠᱚᱧ ᱚᱞᱮᱫ ᱛᱟᱦᱮᱱ ᱜᱮᱭᱟ᱾ ᱢᱟᱱᱮ ᱵᱷᱟᱥᱟ ᱵᱤᱨ ᱥᱟᱱᱛᱟᱲᱤ, ᱡᱟᱦᱟᱸ ᱛᱤᱱᱟᱹᱜ ᱵᱷᱟᱥᱟ ᱢᱮᱱᱟᱜᱼᱟ, ᱥᱟᱱᱛᱟᱲ ᱵᱷᱟᱥᱟ ᱫᱚ ᱵᱤᱨ ᱵᱷᱟᱥᱟ ᱠᱟᱱᱟ᱾ ᱫᱷᱚᱨᱢᱮᱨ ᱨᱟᱡᱟ ᱥᱟᱨᱱᱟ, ᱡᱟᱦᱟᱸ ᱛᱤᱱᱟᱹᱜ ᱫᱷᱚᱨᱢᱚ ᱱᱚᱣᱟ ᱫᱷᱟᱹᱨᱛᱤ ᱨᱮ ᱢᱮᱱᱟᱜᱼᱟ, ᱡᱚᱛᱚ ᱠᱷᱚᱱ ᱢᱟᱨᱟᱝ ᱫᱷᱚᱨᱢᱚ ᱫᱚ ᱥᱟᱨᱱᱟ ᱠᱟᱱᱟ᱾ ᱱᱚᱣᱟ ᱫᱚ ᱚᱠᱥᱤᱡᱮᱱ ᱞᱮᱠᱟᱱ ᱫᱷᱚᱨᱚᱢ ᱠᱟᱱᱟ᱾ ᱟᱨ ᱟᱵᱚᱣᱟᱜ ᱮᱱᱮᱡ ᱥᱮᱨᱮᱧ, ᱵᱚᱸᱜᱟ ᱵᱩᱨᱩ, ᱡᱚᱛᱚ ᱦᱚᱲᱟᱜ ᱮᱱᱮᱡ ᱥᱮᱨᱮᱧ ᱠᱚ ᱥᱚᱨᱮᱥ ᱜᱮᱛᱮ ᱤᱧ ᱡᱤᱣᱤ ᱠᱷᱚᱱ ᱢᱟᱱᱮ ᱟᱵᱚᱣᱟᱜ ᱱᱚᱜᱼᱚ ᱱᱟ ᱨᱚᱲ ᱠᱚ ᱯᱨᱚᱛᱤᱵᱟᱫ ᱠᱚᱫᱚ ᱫᱚᱢᱮᱧ ᱠᱩᱥᱤᱭᱟᱜᱼᱟ, ᱫᱚᱢᱮᱧ ᱨᱟᱹᱥᱠᱟᱹᱜᱼᱟ᱾ ᱱᱚᱣᱟ ᱥᱩᱡᱳᱜᱽ ᱤᱧ ᱧᱟᱢᱮᱫ ᱛᱮ ᱱᱚᱣᱟ ᱠᱚᱫᱚᱧ ᱠᱟᱹᱢᱤ ᱤᱫᱤᱭᱮᱫ ᱜᱮᱭᱟ᱾ ᱢᱮᱱᱠᱷᱟᱱ ᱟᱨᱦᱚᱸ ᱠᱩᱠᱞᱤ ᱨᱟᱠᱟᱵ ᱵᱟᱵᱟ ᱚᱱᱠᱟ ᱜᱮ, ᱡᱟᱦᱟᱸ ᱫᱚ ᱟᱵᱚ ᱵᱚᱱ ᱧᱮᱞᱟ ᱦᱩᱰᱤᱧ ᱵᱤᱫᱟᱹᱞ, ᱡᱟᱦᱟᱸ ᱫᱚ 7, 8, 9, 10 ᱦᱟᱹᱵᱤᱡ ᱡᱮᱦᱮᱛᱩ ᱟᱢᱟᱜ ᱫᱚ ᱱᱚᱰᱮ ᱠᱷᱚᱱ ᱥᱤᱠᱷᱱᱟᱹᱛ ᱮᱢ ᱦᱟᱢᱮᱴ ᱟᱠᱟᱫᱟ, ᱢᱮᱱᱠᱷᱟᱱ ᱡᱟᱦᱟᱸᱭ ᱠᱚᱫᱚ 7, 8 ᱦᱟᱹᱵᱤᱡ ᱠᱚ ᱥᱮᱪᱮᱫᱚᱜᱼᱟ, ᱩᱱ ᱚᱠᱛᱚ ᱨᱮ ᱡᱟᱹᱥᱛᱤ ᱠᱟᱭᱛᱮ ᱵᱟᱨᱭᱟ ᱯᱮᱭᱟ ᱞᱟᱹᱣᱠᱟᱹ ᱨᱮ ᱡᱩᱣᱟᱹᱱ ᱠᱩᱲᱤ ᱠᱚᱲᱟ ᱢᱮᱱᱫᱚ ᱡᱟᱦᱟᱸ ᱜᱮ ᱩᱢᱮᱨ ᱦᱩᱭᱩᱜ ᱛᱟᱠᱚ, ᱢᱟᱫᱽᱫᱷᱚᱢᱤᱠ ᱥᱮᱴᱮᱨ ᱥᱮᱴᱮᱨᱚᱜ ᱛᱮᱜᱮ, ᱩᱱ ᱚᱠᱛᱚ ᱨᱮᱜᱮ ᱵᱟᱨᱭᱟ ᱯᱮᱭᱟ ᱞᱟᱹᱣᱠᱟᱹ ᱨᱮ ᱡᱟᱸᱜᱟ ᱫᱚᱦᱚ ᱞᱮᱠᱟᱱᱟᱜ ᱦᱚᱸ ᱩᱢᱮᱨ ᱠᱟᱱ ᱛᱟᱠᱚᱣᱟ ᱟᱨ ᱧᱮᱞ ᱧᱟᱢᱚᱜ᱾ ᱩᱱ ᱚᱠᱛᱚ ᱨᱮ ᱟᱢ ᱱᱚᱝᱠᱟ ᱞᱮᱠᱟᱱᱟᱜ ᱟᱢᱟᱜ ᱜᱚᱨᱚᱡᱽ ᱫᱩᱞᱟᱹᱲ ᱥᱚᱢᱟᱡᱽ ᱥᱟᱶᱛᱟ ᱪᱮᱛᱟᱱ ᱥᱟᱨᱥᱟᱣ ᱨᱮᱱᱟᱜ ᱩᱱ ᱚᱠᱛᱚ ᱨᱮ ᱟᱢᱟᱜ ᱢᱚᱱᱮ ᱡᱤᱣᱤ ᱨᱮ ᱵᱟᱝ ᱦᱮᱞᱠᱟᱜ ᱠᱟᱱ ᱛᱟᱦᱮᱸᱫ, ᱤᱧᱟᱹᱜ ᱫᱚ ᱱᱚᱣᱟ ᱩᱢᱮᱨ ᱫᱚ ᱱᱤᱛᱚᱝ ᱞᱟᱹᱣᱠᱟᱹ ᱨᱮ ᱞᱮᱵᱮᱫ ᱨᱮᱱᱟᱜ ᱚᱠᱛᱚ ᱠᱟᱱ ᱛᱤᱧᱟᱹ, ᱱᱚᱝᱠᱟ ᱞᱮᱠᱟ ᱵᱟᱢ ᱦᱩᱫᱤᱥᱮᱫ ᱛᱟᱦᱮᱸᱫ? ᱢᱟᱱᱮ ᱠᱟᱛᱷᱟ ᱦᱩᱭᱩᱜ ᱠᱟᱱᱟ, ᱵᱟᱨᱭᱟ ᱞᱟᱹᱣᱠᱟᱹ ᱨᱮ ᱵᱟᱨᱭᱟ ᱡᱟᱸᱜᱟ ᱫᱚᱦᱚ ᱠᱟᱛᱮᱫ ᱫᱚ ᱱᱚ ᱡᱳᱣᱱᱚ ᱱᱚ ᱛᱚᱥᱛᱚ, ᱚᱠᱟ ᱥᱮᱫ ᱦᱚᱸ ᱵᱟᱢ ᱥᱮᱱ ᱫᱟᱲᱮᱭᱟᱜᱼᱟ᱾ ᱱᱚᱣᱟ ᱫᱚᱧ ᱵᱩᱡᱮᱫ ᱛᱟᱦᱮᱱ ᱜᱮᱭᱟ᱾ ᱟᱨᱤᱧ ᱵᱩᱡᱽ ᱠᱮᱫᱟ ᱵᱤᱥᱥᱚ ᱠᱚᱵᱤ ᱨᱚᱵᱤᱱᱫᱨᱚᱱᱟᱛᱷ ᱴᱷᱟᱹᱠᱩᱨ ᱦᱚᱸ ᱥᱠᱩᱞ, ᱠᱟᱡᱤ ᱱᱚᱡᱨᱩᱞ ᱥᱠᱩᱞ ᱦᱚᱸ ᱵᱟᱭ ᱥᱮᱱ ᱟᱠᱟᱱᱟ, 8 ᱦᱚᱸ ᱵᱟᱭ ᱯᱟᱥ ᱟᱠᱟᱫᱟ, ᱨᱟᱵᱲᱤ ᱫᱮᱵᱤ ᱥᱮ ᱥᱳᱱᱤᱭᱟ ᱜᱟᱱᱫᱷᱤ, ᱱᱚᱝᱠᱟ ᱱᱚᱝᱠᱟ ᱛᱤᱧ ᱧᱮᱞ ᱠᱮᱫᱟ ᱡᱮ ᱚᱞᱚᱜ ᱯᱟᱲᱦᱟᱣ ᱫᱚ ᱢᱤᱫᱴᱟᱝ ᱜᱮᱭᱟᱱ ᱠᱟᱱᱟ, ᱡᱮ ᱚᱞᱚᱜ ᱯᱟᱲᱦᱟᱣ ᱥᱮᱬᱟᱭ ᱢᱮ, ᱵᱩᱜᱤ ᱵᱟᱹᱲᱤᱡ ᱵᱤᱪᱟᱹᱨ ᱢᱮ, ᱱᱟᱯᱟᱭ ᱦᱚᱨ ᱛᱮ ᱛᱟᱲᱟᱢ ᱢᱮ᱾ ᱟᱫᱚ ᱱᱟᱯᱟᱭ ᱦᱚᱨ ᱫᱚ ᱱᱚᱣᱟ ᱠᱟᱱᱟ, ᱦᱮᱸ ᱥᱮ ᱵᱟᱝ? ᱡᱮᱢᱚᱱ ᱟᱵᱚᱣᱟᱜ ᱢᱤᱫᱴᱤᱝ ᱵᱩᱜᱤ ᱵᱟᱹᱲᱤᱡ ᱵᱤᱪᱟᱹᱨ ᱨᱮᱭᱟᱜ ᱟᱢᱟᱜ ᱢᱟᱨᱛᱤ ᱵᱷᱟᱥᱟ ᱟᱭᱳ ᱟᱲᱟᱝ ᱫᱩᱞᱟᱹᱲᱟᱜ ᱢᱮ, ᱟᱢᱟᱜ ᱢᱟᱱᱩᱥᱚᱛᱛᱚ ᱫᱩᱞᱟᱹᱲᱟᱜ ᱢᱮ᱾ ᱟᱫᱚ ᱱᱚᱣᱟ ᱵᱤᱨᱩᱫᱽ ᱨᱮ ᱡᱟᱦᱟᱸᱭ ᱡᱩᱫᱤ ᱮᱴᱟᱜ ᱠᱤᱪᱷᱩ ᱠᱚ ᱨᱚᱲᱟ, ᱛᱚ ᱪᱤᱠᱟᱹ ᱠᱟᱛᱮᱧ ᱥᱟᱦᱟᱣᱟ? ᱚᱱᱟ ᱦᱚᱛᱮᱡ ᱛᱮ ᱤᱧ ᱫᱚ ᱚᱱᱟ ᱵᱟᱨᱭᱟ ᱞᱟᱹᱣᱠᱟᱹ ᱨᱮ ᱵᱟᱨᱭᱟ ᱡᱟᱸᱜᱟ, ᱡᱮᱢᱚᱱ ᱫᱤᱠᱩ ᱠᱚᱨᱮᱱ, ᱢᱟᱱᱮ ᱪᱮᱫ ᱤᱧ ᱢᱮᱱᱟ, ᱵᱟᱨᱭᱟ ᱵᱚᱦᱚᱜ ᱵᱚᱸᱜᱟ᱾ ᱟᱫᱚᱧ ᱢᱮᱱᱫᱟ, ᱱᱚᱝᱠᱟ ᱫᱚ ᱵᱟᱝ ᱦᱩᱭᱩᱜᱼᱟ ᱛᱚ᱾ ᱦᱮᱸ, ᱟᱫᱚ ᱚᱱᱟ ᱞᱮᱠᱟᱛᱮ ᱤᱧ ᱫᱚ ᱵᱟᱨᱭᱟ ᱡᱟᱸᱜᱟ ᱨᱮᱫᱚ ᱵᱟᱹᱧ ᱫᱚᱦᱚ ᱠᱟᱫᱟ, ᱢᱤᱫᱴᱟᱝ ᱡᱟᱸᱜᱟ ᱨᱮᱜᱮ ᱵᱟᱨᱭᱟ ᱞᱟᱹᱣᱠᱟᱹ, ᱢᱟᱱᱮ ᱢᱤᱫᱴᱟᱝ ᱞᱟᱹᱣᱠᱟᱹ ᱨᱮ ᱵᱟᱱᱟᱨ ᱡᱟᱸᱜᱟ ᱜᱤᱧ ᱫᱚᱦᱚ ᱠᱟᱫᱟ᱾ ᱢᱮᱱᱫᱟᱹᱧ, ᱢᱤᱫᱴᱤᱡ ᱫᱚ ᱢᱚᱱᱫᱤᱨ ᱨᱮ ᱢᱤᱫᱴᱤᱡ ᱡᱟᱸᱜᱟ, ᱢᱤᱫᱴᱤᱡ ᱫᱚ ᱢᱚᱥᱡᱤᱫ ᱨᱮ, ᱵᱟᱱᱟᱨ ᱥᱮᱫ ᱡᱩᱫᱤᱧ ᱥᱚᱢᱚᱨᱛᱷᱚᱱᱟ, ᱛᱟᱦᱚᱞᱮ ᱤᱧᱟᱹᱜ ᱠᱟᱴᱟ ᱜᱮ ᱴᱟᱯᱴᱟᱜᱼᱟ, ᱡᱮ ᱞᱟᱹᱣᱠᱟᱹ ᱫᱚ ᱵᱟᱭ ᱪᱟᱞᱟᱜᱼᱟ᱾ ᱞᱟᱹᱣᱠᱟᱹ ᱫᱚᱭ ᱵᱟᱛᱟᱣᱟ, ᱥᱴᱟᱨᱴ ᱠᱟᱜ ᱞᱮᱠᱷᱟᱱ ᱟᱢ ᱨᱚᱜᱽᱲᱟ ᱤᱫᱤ ᱢᱮᱭᱟ᱾ ᱚᱱᱟ ᱦᱚᱛᱮᱡ ᱛᱮ ᱤᱧ ᱫᱩᱧ ᱢᱮᱱᱫᱟ, ᱵᱟᱝ, ᱤᱧᱟᱹᱜ 7-8 ᱩᱢᱮᱨ ᱚᱠᱛᱚ ᱠᱷᱚᱱ ᱜᱮ, ᱢᱟᱱᱮ, ᱵᱮᱥ ᱦᱚᱨᱛᱮ ᱛᱟᱲᱟᱢ ᱢᱮ, ᱚᱱᱟ ᱠᱟᱛᱷᱟ, ᱥᱚᱛ ᱯᱚᱛᱷᱮ ᱪᱚᱞᱵᱚ, ᱥᱚᱵᱟᱭᱠᱮ ᱵᱷᱟᱞᱚᱵᱟᱥᱵᱚ, ᱚᱱᱟᱧ ᱵᱩᱡᱽ ᱞᱮᱫᱟ ᱡᱮ ᱤᱧ ᱫᱚ ᱱᱚᱣᱟ, ᱢᱟᱱᱮ, ᱱᱚᱣᱟ ᱵᱤᱥᱟᱞ ᱯᱨᱤᱛᱷᱤᱵᱤᱠᱮ ᱫᱮᱠᱷᱛᱮ ᱟᱥᱤ ᱱᱟᱭ, ᱵᱷᱟᱞᱚᱵᱟᱥᱛᱮ ᱮᱥᱮᱪᱷᱤ, ᱵᱷᱟᱞᱚ ᱢᱚᱱᱫᱚ ᱠᱮ ᱵᱩᱡᱷᱛᱮ ᱯᱮᱨᱮ ᱟᱧᱪᱷᱤ᱾ ᱱᱚᱣᱟ ᱦᱚᱸ ᱢᱟᱱᱵᱷᱩᱢ ᱥᱚᱝᱵᱟᱫ ᱨᱤᱧ ᱚᱞ ᱟᱠᱟᱫᱟ ᱡᱮ ᱟᱞᱮ ᱫᱚ ᱱᱩᱱ ᱢᱟᱨᱟᱝ ᱫᱷᱩᱲᱤ ᱫᱷᱟᱹᱨᱛᱤ ᱧᱮᱧᱮᱞ ᱫᱚ ᱵᱟᱞᱮ ᱦᱮᱡ ᱟᱠᱟᱱᱟ, ᱵᱮᱥ ᱵᱟᱹᱲᱤᱡ ᱵᱩᱡᱽ ᱞᱮ ᱦᱮᱡ ᱟᱠᱟᱱᱟ, ᱢᱤᱫ ᱵᱟᱨ ᱠᱟᱛᱷᱟ ᱨᱚᱲ ᱞᱮ ᱦᱮᱡ ᱟᱠᱟᱱᱟ᱾ ᱚᱱᱟ ᱦᱚᱛᱮᱡ ᱛᱮ ᱢᱟ ᱟᱫᱚ ᱦᱟᱸᱜ ᱤᱧ ᱫᱚ ᱚᱠᱚᱭ ᱵᱮᱱᱟᱣᱤᱧ ᱠᱟᱱᱟᱭ ᱵᱟᱭ ᱵᱮᱱᱟᱣᱤᱧ ᱠᱟᱱᱟ, ᱛᱚᱵᱮ ᱜᱩᱨᱩ ᱜᱚᱢᱠᱮ ᱠᱚᱣᱟᱜ ᱯᱷᱳᱴᱳ ᱥᱮ ᱪᱤᱛᱟᱹᱨ ᱟᱨ ᱵᱳᱭ ᱯᱟᱲᱦᱟᱣ, ᱵᱳᱭ ᱟᱹᱠᱷᱨᱤᱧ ᱟᱹᱠᱷᱨᱤᱧ ᱛᱮ ᱤᱧᱟᱹᱜ ᱯᱚᱠᱮᱴ ᱨᱮ ᱯᱚᱭᱥᱟ ᱜᱮ ᱵᱟᱝ᱾ ᱢᱮᱱᱠᱷᱟᱱ ᱵᱤᱦᱟᱨ, ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ, ᱱᱮᱯᱟᱞ, ᱵᱷᱩᱴᱟᱱ ᱠᱚ ᱦᱟᱹᱨᱤᱡ ᱵᱳᱭ ᱟᱹᱠᱷᱨᱤᱧ ᱦᱚᱛᱮᱡ ᱛᱮ ᱤᱧ ᱚᱱᱟ ᱫᱤᱥᱚᱢᱤᱧ ᱥᱟᱸᱜᱷᱟᱨ ᱟᱹᱜᱩ ᱠᱮᱫᱟ, ᱚᱱᱟ ᱠᱚᱨᱮᱱᱟᱜ ᱯᱨᱚᱠᱨᱤᱛᱤᱧ ᱧᱮᱞ ᱟᱹᱜᱩ ᱠᱮᱫ ᱛᱮ ᱪᱮᱫ ᱞᱮᱠᱟᱧ ᱟᱹᱭᱠᱟᱹᱣ ᱮᱫᱟ, ᱟᱹᱰᱤ ᱵᱮᱥ ᱡᱮ ᱵᱳᱭ ᱜᱮ ᱟᱨ ᱚᱞᱪᱤᱠᱤ ᱜᱮ ᱤᱧ ᱫᱚᱭ ᱫᱟᱬᱟ ᱵᱟᱲᱟ ᱦᱚᱪᱚ ᱠᱤᱫᱤᱧᱟ᱾ ᱡᱟᱦᱟᱸᱭᱟᱜ ᱴᱟᱠᱟ ᱢᱮᱱᱟᱜᱼᱟ ᱩᱱᱤᱭᱟᱜ ᱫᱚ ᱥᱚᱢᱚᱭ ᱵᱟᱹᱱᱩᱜᱼᱟ, ᱡᱟᱦᱟᱸᱭᱟᱜ ᱥᱚᱢᱚᱭ ᱢᱮᱱᱟᱜᱼᱟ ᱩᱱᱤ ᱫᱚ ᱴᱟᱠᱟ ᱵᱟᱹᱱᱩᱜᱼᱟ᱾ ᱢᱮᱱᱠᱷᱟᱱ ᱤᱧ ᱴᱷᱮᱡ ᱫᱚ ᱴᱟᱠᱟ ᱫᱚ ᱛᱟᱧ ᱵᱟᱹᱱᱩᱜᱼᱟ, ᱢᱮᱱᱠᱷᱟᱱ ᱥᱚᱢᱚᱭ ᱫᱚ ᱢᱮᱱᱟᱜ ᱜᱮᱛᱤᱧᱟ᱾ ᱟᱨ ᱱᱚᱜᱼᱚᱭ ᱜᱚᱴᱟ ᱫᱤᱥᱚᱢᱤᱧ ᱥᱟᱸᱜᱷᱟᱨ ᱟᱹᱜᱩ ᱠᱮᱫᱟ, ᱚᱱᱟ ᱠᱚᱨᱮ ᱦᱚᱸ ᱜᱚᱴᱟ ᱜᱟᱛᱮ ᱦᱮᱱᱟᱜ ᱠᱚᱛᱤᱧ ᱜᱮᱭᱟ ᱡᱚᱛᱚ ᱫᱤᱥᱚᱢ ᱨᱮᱜᱮ᱾ ᱟᱫᱚ ᱢᱤᱫᱴᱟᱝ ᱠᱟᱛᱷᱟ ᱦᱩᱭᱩᱜ ᱠᱟᱱᱟ, ᱟᱥᱟᱢ ᱡᱚᱠᱷᱚᱱ ᱞᱮ ᱪᱟᱞᱟᱣ ᱞᱮᱱᱟ, ᱩᱱᱨᱮ ᱱᱚᱴᱤ ᱯᱚᱱᱚᱛ ᱨᱮᱱ ᱦᱤᱨᱳ, ᱱᱚᱴᱤ ᱦᱤᱨᱳ ᱢᱤᱫᱴᱟᱝ ᱨᱩᱢ ᱨᱮ ᱞᱮ ᱡᱟᱣᱨᱟ ᱞᱮᱱᱟ᱾ ᱟᱫᱚ ᱡᱚᱛᱚ ᱦᱚᱲ 19-20 ᱤᱝᱞᱤᱥ ᱢᱤᱰᱤᱭᱟᱢ ᱫᱷᱟᱹᱨᱤ ᱠᱚ᱾ ᱟᱫᱚ ᱨᱚᱲ ᱨᱚᱯᱚᱲ ᱵᱮᱥ ᱵᱟᱹᱲᱤᱡ ᱠᱩᱞᱤ, ᱤᱧ ᱥᱚᱸᱜᱮ ᱫᱚ ᱵᱟᱝ ᱠᱚ ᱫᱟᱲᱮᱜ ᱠᱟᱱᱟ᱾ ᱟᱫᱚ ᱡᱮᱢᱚᱱ ᱥᱚᱦᱚᱱ ᱦᱮᱢᱵᱨᱚᱢ, ᱵᱟᱹᱡᱩᱱ ᱴᱩᱰᱩ, ᱟᱨᱚ ᱚᱱᱠᱟ ᱜᱮ᱾ ᱟᱫᱚ ᱠᱚ ᱢᱮᱱ ᱠᱮᱫᱟ, "ᱵᱟᱝ ᱭᱟ ᱵᱤᱨᱵᱚᱞ, ᱟᱢ ᱫᱚ ᱨᱟᱭᱴᱟᱨ ᱮᱱᱰ ᱯᱷᱟᱭᱴᱟᱨ, ᱢᱟᱱᱮ ᱵᱟᱱᱟᱨ ᱠᱟᱱ ᱜᱮᱭᱟᱢ᱾" ᱤᱧ ᱫᱚ ᱫᱚᱢᱮ ᱚᱞᱚᱜ ᱯᱟᱲᱦᱟᱣ ᱵᱟᱝ ᱨᱮᱦᱚᱸ, ᱢᱟᱱᱮ ᱡᱮᱞᱟ ᱯᱚᱨᱤᱥᱚᱫᱽ ᱯᱨᱟᱨᱛᱷᱤ ᱠᱚᱨᱮ ᱫᱷᱟᱹᱨᱤᱡ ᱦᱚᱸᱧ ᱥᱮᱱ ᱟᱠᱟᱱ ᱛᱮ, ᱚᱱᱟ ᱫᱚ ᱯᱷᱟᱭᱴᱟᱨ᱾ ᱢᱟᱱᱮ ᱟᱨ ᱱᱚᱝᱠᱟ ᱨᱟᱭᱴᱟᱨ ᱞᱮᱠᱟ ᱛᱮᱫᱚᱧ ᱚᱞ ᱠᱮᱫᱟ ᱯᱮᱯᱟᱨ ᱠᱟᱨᱴᱩᱱ ᱦᱚᱸ, ᱟᱨ ᱱᱮᱛᱟᱨ ᱫᱚ ᱢᱳᱵᱟᱭᱤᱞ ᱨᱮᱜᱮ ᱚᱞᱚᱜ ᱠᱟᱱᱛᱮ ᱩᱱᱟᱹᱜ ᱦᱚᱨᱚᱵᱚᱨᱚ ᱵᱟᱝ ᱦᱩᱭᱩᱜ ᱠᱟᱱᱛᱮ ᱚᱞ ᱢᱮ᱾ ᱟᱨ ᱤᱧ ᱫᱚ ᱵᱟᱹᱧ ᱨᱟᱯ ᱵᱟᱲᱟᱭᱟ, ᱠᱟᱹᱴᱤᱡ ᱚᱛᱟ ᱚᱛᱟ ᱛᱮ ᱢᱤᱫ ᱵᱟᱨ ᱵᱟᱹᱲᱤᱡᱚᱜ ᱨᱮᱦᱚᱸ ᱢᱟᱱᱮ ᱢᱤᱫ ᱤᱭᱟᱹ ᱨᱮᱜᱮ ᱥᱟᱢ ᱫᱚᱦᱲᱟ ᱚᱞ ᱯᱟᱲᱦᱟᱣ᱾ ᱟᱫᱚ ᱚᱱᱟ ᱠᱟᱛᱷᱟ ᱫᱚ ᱚᱠᱟᱨᱤᱧ ᱧᱟᱢ ᱠᱮᱫᱟ? ᱱᱚᱣᱟ ᱫᱚ ᱥᱟᱞᱠᱷᱟᱱ ᱢᱩᱨᱢᱩ ᱪᱮᱫ ᱟᱹᱫᱤᱧᱟ, ᱪᱮᱫ ᱠᱟᱱᱟ, ᱪᱮᱫᱟᱜ ᱠᱟᱱᱟ, ᱪᱤᱠᱟᱹᱛᱮ ᱠᱟᱱᱟ, ᱢᱤᱫᱴᱟᱝ ᱠᱟᱛᱷᱟ ᱜᱮ ᱯᱮ ᱴᱷᱮᱡ ᱜᱮᱡᱮᱨ ᱢᱮ᱾ ᱪᱮᱫ ᱨᱮ ᱵᱟᱨᱭᱟ ᱯᱨᱚᱢᱟᱱ, ᱪᱮᱫᱟᱜ ᱨᱮ ᱵᱟᱨᱭᱟ ᱯᱨᱚᱢᱟᱱ, ᱪᱤᱠᱟᱹᱛᱮ ᱯᱮᱨᱮ, ᱢᱮᱱᱠᱷᱟᱱ ᱵᱟᱝᱞᱟ ᱛᱮᱫᱚ ᱠᱤ ᱮᱵᱚᱝ ᱠᱮᱱᱚ᱾ ᱚᱱᱟ ᱞᱮᱠᱟᱛᱮ ᱢᱟᱱᱮ ᱤᱧᱟᱹᱜ ᱵᱮᱥᱤ ᱵᱚᱦᱚᱜ ᱫᱚ 1 ᱱᱚᱢᱵᱚᱨ ᱦᱮᱰᱢᱟᱥᱴᱟᱨ ᱫᱚ ᱥᱟᱞᱠᱷᱟᱱ ᱢᱩᱨᱢᱩ ᱜᱮ ᱤᱧ ᱫᱚ ᱢᱟᱱᱮ ᱜᱩᱡᱩᱜ ᱥᱮ ᱥᱟᱦᱚᱥ ᱫᱚᱭ ᱮᱢ ᱟᱠᱟᱫᱤᱧᱟ, ᱢᱟᱱᱮ ᱡᱤᱣᱮᱫ ᱵᱚᱸᱜᱟ ᱜᱮ᱾ ᱢᱮᱱᱠᱷᱟᱱ ᱟᱨᱦᱚᱸ ᱚᱱᱠᱟ ᱜᱮ ᱠᱩᱠᱞᱤ ᱨᱟᱠᱟᱵᱟ ᱜᱚᱢᱠᱮ, ᱡᱚᱠᱷᱚᱱ 7, 8, 9 ᱚᱠᱛᱚ ᱠᱚ ᱥᱮᱪᱮᱫᱚᱜᱼᱟ ᱯᱟᱹᱴᱷᱩᱣᱟᱹ ᱡᱩᱣᱟᱹᱱ ᱠᱩᱲᱤ ᱠᱚᱲᱟ ᱠᱚ, ᱩᱱ ᱚᱠᱛᱚ ᱨᱮ ᱟᱨᱦᱚᱸ ᱚᱱᱠᱟ ᱞᱮᱠᱟ ᱩᱱᱠᱩᱣᱟᱜ ᱟᱭᱢᱟ ᱟᱱᱟᱴ ᱮᱴᱠᱮᱴᱚᱬᱮ ᱥᱤᱨᱡᱟᱹᱜᱼᱟ᱾ ᱪᱮᱫᱟᱜ ᱥᱮ ᱚᱸᱰᱮ ᱪᱷᱟᱹᱛᱤᱠ ᱡᱟᱹᱛᱤ ᱯᱟᱹᱴᱷᱩᱣᱟᱹ ᱠᱚᱦᱚᱸ ᱠᱚ ᱛᱟᱦᱮᱱᱟ᱾ ᱩᱱ ᱚᱠᱛᱚ ᱨᱮ ᱚᱱᱠᱟ ᱞᱮᱠᱟ ᱟᱢ ᱵᱟᱝ ᱠᱚ ᱢᱮᱛᱟᱢ ᱠᱟᱱ ᱛᱟᱦᱮᱸᱫ, "ᱮ ᱵᱤᱨᱵᱚᱞ, ᱱᱚᱣᱟ ᱛᱮ ᱥᱮᱪᱮᱫ ᱠᱟᱛᱮ ᱪᱮᱫ ᱦᱩᱭᱩᱜᱼᱟ, ᱚᱞ ᱪᱤᱠᱤ ᱵᱟᱰᱟᱭ ᱠᱟᱛᱮ ᱪᱮᱫ ᱥᱮᱪᱮᱫ ᱦᱩᱭᱩᱜᱼᱟ?" ᱱᱤᱛ ᱚᱠᱛᱚ ᱨᱮᱢᱟ ᱚᱱᱟ ᱠᱚ ᱱᱟᱦᱟᱜ ᱚᱠᱛᱚ ᱨᱮ ᱡᱟᱦᱟᱸᱭ ᱯᱟᱹᱴᱷᱩᱣᱟᱹ ᱢᱮᱱᱟᱜ ᱠᱚᱣᱟ, ᱟᱭᱢᱟ ᱞᱮᱠᱟᱱ ᱯᱨᱚᱵᱞᱮᱢ ᱯᱷᱮᱥ ᱦᱩᱭᱩᱜ ᱠᱟᱱ ᱛᱟᱠᱚᱣᱟ᱾ ᱪᱮᱫᱟᱜ ᱥᱮ ᱱᱤᱛ ᱨᱮᱱᱟᱜ ᱟᱯᱟᱛ ᱮᱸᱜᱟᱛ ᱠᱚ ᱚᱱᱠᱟ ᱞᱮᱠᱟ ᱥᱤᱠᱷᱱᱟᱹᱛ ᱵᱟᱝ ᱠᱚ ᱦᱟᱢᱮᱴ ᱟᱠᱟᱫᱟ, ᱡᱟᱦᱟᱸ ᱠᱚᱨᱮ ᱩᱱᱠᱩ ᱢᱟ ᱱᱚᱣᱟ ᱦᱚᱸᱠᱚ ᱢᱮᱛᱟ ᱠᱚ ᱠᱟᱱᱟ, ᱚᱞ ᱪᱤᱠᱤ ᱥᱮᱪᱮᱫ ᱠᱟᱛᱮ ᱪᱮᱫ ᱦᱩᱭᱩᱜᱼᱟ, ᱥᱟᱱᱛᱟᱲᱤ ᱛᱮ ᱯᱟᱲᱦᱟᱣ ᱠᱟᱛᱮ ᱪᱮᱫ ᱦᱩᱭᱩᱜᱼᱟ? ᱛᱟᱦᱚᱞᱮ ᱟᱯᱮᱭᱟᱜ ᱚᱠᱛᱚ ᱨᱮ, ᱩᱱ ᱚᱠᱛᱚ ᱨᱮ ᱟᱢᱟᱜ ᱡᱩᱫᱤ ᱩᱱᱟᱹᱜ ᱢᱚᱱᱮ ᱡᱤᱣᱤ ᱥᱟᱨᱥᱟᱣ ᱞᱮᱱᱟ, ᱛᱟᱦᱚᱞᱮ ᱩᱱᱠᱩ ᱠᱚᱨᱮ ᱜᱟᱨᱰᱤᱭᱟᱱ ᱥᱟᱶ ᱥᱟᱶᱛᱮ ᱟᱢ ᱡᱟᱦᱟᱸ ᱞᱮᱠᱟ ᱟᱢᱟᱜ ᱩᱢᱮᱨ ᱨᱮ ᱩᱱᱨᱮ ᱱᱚᱣᱟ ᱪᱮᱛᱟᱱ ᱫᱟᱭᱟ ᱫᱚᱨᱚᱫ ᱛᱟᱦᱮᱸ ᱞᱮᱱ ᱛᱟᱢᱟ, ᱱᱤᱛᱚᱜ ᱮᱢ ᱪᱟᱢᱟᱜ ᱟᱠᱟᱫᱟ, ᱩᱱᱠᱩ ᱠᱚ ᱜᱟᱨᱡᱮᱱ ᱛᱟᱦᱚᱞᱮ ᱪᱮᱫ ᱮᱢ ᱢᱮᱛᱟ ᱠᱚᱣᱟ? ᱵᱟᱫᱷᱟ ᱫᱚ ᱧᱟᱢ ᱟᱠᱟᱫ ᱜᱮᱭᱟ, ᱢᱟᱱᱮ ᱯᱨᱚᱛᱛᱮᱠᱴᱤ ᱠᱟᱹᱢᱤ ᱨᱮᱜᱮ ᱵᱟᱫᱷᱟᱧ ᱧᱟᱢ ᱟᱠᱟᱫᱟ᱾ ᱪᱮᱫ ᱞᱮᱠᱟ ᱵᱟᱫᱷᱟᱧ ᱧᱟᱢ ᱟᱠᱟᱫᱟ? ᱢᱮᱛᱟᱧ ᱠᱟᱱᱟ ᱠᱚ, "ᱚᱞ ᱪᱤᱠᱤ ᱛᱮ ᱪᱮᱫ ᱠᱟᱛᱮ ᱪᱮᱫ ᱦᱩᱭᱩᱜ ᱛᱟᱯᱮ? ᱩᱠᱩᱨ ᱛᱟᱯᱮ ᱥᱠᱩᱞ, ᱩᱠᱩᱨ ᱛᱟᱯᱮ ᱠᱚᱞᱮᱡᱽ, ᱩᱠᱩᱨ ᱛᱟᱯᱮ?" ᱤᱧ ᱵᱟᱵᱟ ᱜᱮ ᱢᱮᱱ ᱟᱠᱟᱫᱤᱧᱟ, ᱢᱮᱱᱫᱟ, "ᱚᱞ ᱪᱤᱠᱤ ᱪᱮᱫ ᱠᱟᱛᱮ ᱪᱮᱫ ᱦᱩᱭᱩᱜᱼᱟ?" ᱟᱫᱚᱧ ᱢᱮᱛᱟᱭ ᱠᱟᱱᱟ, "ᱦᱮᱸ ᱵᱟ, ᱚᱞ ᱪᱤᱠᱤ ᱫᱚ ᱨᱚᱲ ᱨᱮᱱᱟᱜ ᱢᱤᱫᱴᱟᱝ ᱪᱷᱟᱯ ᱠᱟᱱᱟ, ᱛᱚ ᱜᱟᱯᱟ ᱫᱤᱱ ᱦᱚᱲ ᱛᱮ ᱨᱚᱲ ᱠᱟᱛᱮ ᱦᱚᱸ ᱡᱩᱫᱤ ᱪᱮᱫ ᱦᱩᱭᱩᱜᱼᱟ, ᱛᱟᱦᱚᱞᱮ ᱟᱢ ᱦᱚᱲ ᱨᱚᱲ ᱵᱟᱹᱜᱤ ᱞᱮᱢ, ᱢᱟᱱᱮ ᱟᱵᱚᱨᱮᱱ ᱵᱚᱸᱜᱟ ᱵᱩᱨᱩ ᱵᱟᱹᱜᱤ ᱞᱮᱠᱚ ᱢᱮ, ᱛᱚᱵᱮ ᱠᱷᱟᱱ ᱜᱮ ᱚᱞ ᱪᱤᱠᱤ ᱵᱟᱹᱧ ᱪᱮᱫᱟ᱾" ᱢᱮᱛᱟᱧ ᱠᱟᱱᱟ ᱠᱚ, ᱡᱟᱦᱮᱨ ᱨᱮᱭᱟᱜ ᱡᱷᱟᱲ, ᱠᱷᱚᱸᱰ ᱨᱮᱱᱟᱜ ᱠᱷᱚᱸᱰ, ᱤᱧ ᱢᱟᱢᱟᱭ ᱥᱤᱠᱷᱟᱹᱣ ᱠᱤᱫᱤᱧᱟ᱾ ᱢᱮᱱᱫᱟ, ᱡᱟᱦᱮᱨ ᱨᱮᱭᱟᱜ ᱡᱷᱟᱲ, ᱠᱷᱚᱸᱰ ᱨᱮᱭᱟᱜ ᱠᱷᱚᱸᱰ, ᱥᱤᱵᱩ ᱥᱚᱨᱮᱱ ᱴᱷᱮᱱ ᱦᱚᱸᱧ ᱟᱸᱡᱚᱢ ᱠᱮᱫᱟ᱾ ᱟᱫᱚ ᱠᱚ ᱢᱮᱛᱟᱧ ᱠᱟᱱᱟ, ᱟᱢᱮᱢ ᱡᱷᱟᱲᱠᱷᱚᱸᱰᱮᱫ ᱛᱮ, ᱢᱮᱱᱫᱟ, ᱟᱞᱮ ᱵᱟᱴᱷᱟ ᱠᱚᱨᱮ ᱠᱟᱹᱢᱤ ᱠᱚ ᱵᱟᱝ ᱠᱚ ᱮᱢᱟᱭ ᱠᱟᱱᱟ ᱤᱧ ᱜᱚᱜᱚ ᱤᱴᱟᱹ ᱫᱤᱯᱤᱞ᱾ ᱟᱫᱚᱧ ᱢᱮᱱᱫᱟ, ᱮ ᱜᱚ, ᱟᱢ ᱠᱟᱹᱢᱤ ᱠᱚ ᱮᱢᱟᱢᱟ ᱥᱮ ᱵᱟᱝ ᱠᱚ ᱮᱢᱟᱢᱟ, ᱢᱮᱱᱠᱷᱟᱱ ᱤᱧ ᱫᱚ ᱤᱧᱟᱹᱜ ᱚᱞ ᱨᱚᱲ ᱫᱚ ᱵᱟᱹᱧ ᱵᱟᱹᱜᱤ ᱫᱟᱲᱮᱭᱟᱜᱼᱟ᱾ ᱢᱟᱱᱮ ᱤᱧ ᱜᱚᱜᱚ ᱤᱧ ᱵᱟᱵᱟ ᱴᱷᱮᱱ ᱠᱷᱚᱱ ᱦᱚᱸᱧ ᱞᱟᱹᱲᱦᱟᱹᱭ ᱟᱹᱜᱩᱭᱮᱫ ᱜᱮᱭᱟ᱾ ᱜᱟᱛᱮ ᱜᱟᱯᱟᱛᱮ ᱢᱟ ᱢᱮᱱᱟᱜ ᱠᱚᱜᱮ᱾ ᱦᱚᱸᱜᱼᱚ ᱱᱚᱝᱠᱟ ᱠᱟᱛᱮ ᱤᱧᱟᱹᱜ ᱡᱤᱵᱚᱱ ᱫᱚ ᱮᱠ ᱜᱷᱮᱭᱟᱢᱤ ᱜᱮᱭᱟ, ᱮᱠ ᱡᱤᱫᱷᱤ ᱜᱮᱭᱟ᱾ ᱯᱨᱚᱛᱛᱮᱠᱴᱤ ᱠᱟᱹᱢᱤ ᱨᱮᱜᱮ ᱵᱟᱫᱷᱟ ᱫᱚᱧ ᱧᱟᱢ ᱟᱠᱟᱫᱟ, ᱢᱮᱱᱠᱷᱟᱱ ᱵᱟᱫᱷᱟ ᱠᱚ ᱚᱛᱤᱠᱨᱚᱢ ᱚᱛᱤᱠᱨᱚᱢ ᱛᱮᱜᱮ ᱛᱮᱦᱮᱧ ᱱᱩᱱᱟᱹᱜ ᱥᱟᱺᱜᱤᱧ ᱦᱮᱡ ᱟᱠᱟᱱᱟ᱾ ᱢᱟᱱᱮ ᱚᱱᱮ ᱛᱚᱧ ᱞᱟᱹᱭ ᱤᱫᱤ ᱠᱮᱫ ᱜᱮᱭᱟ᱾ ᱟᱫᱚ ᱢᱮᱱᱠᱷᱟᱱ ᱚᱱᱠᱟ ᱞᱮᱠᱟᱜᱮ ᱱᱤᱛ ᱨᱮᱱ ᱡᱟᱦᱟᱸᱭ ᱜᱟᱨᱰᱤᱭᱟᱱ ᱢᱮᱱᱟᱜ ᱠᱚᱣᱟ, ᱡᱟᱦᱟᱸᱭ ᱯᱟᱹᱴᱷᱩᱣᱟᱹ ᱠᱚᱨᱮ, ᱩᱱᱠᱩ ᱠᱚ ᱟᱯᱱᱟᱨᱟᱜ ᱡᱟᱱᱟᱢ ᱯᱟᱹᱨᱥᱤ ᱛᱮ ᱥᱮᱪᱮᱫ ᱦᱚᱸ ᱵᱟᱝ ᱠᱚ ᱥᱮᱪᱮᱫ ᱠᱚᱣᱟ ᱡᱟᱹᱥᱛᱤ ᱠᱟᱭᱛᱮ᱾ ᱟᱨ ᱩᱱᱠᱩ ᱠᱚ ᱚᱱᱟ ᱪᱮᱛᱟᱱ ᱨᱮ ᱥᱮᱪᱮᱫ ᱨᱮᱱᱟᱜ ᱠᱚ ᱨᱤᱠᱟᱹᱭᱮᱫ ᱨᱮᱦᱚᱸ, ᱚᱱᱠᱟ ᱞᱮᱠᱟ ᱦᱚᱸ ᱢᱤᱫ ᱵᱟᱨ ᱜᱟᱨᱰᱤᱭᱟᱱ ᱢᱮᱱᱟᱜ ᱠᱚᱣᱟ, ᱢᱮᱛᱟ ᱠᱚ ᱠᱟᱱᱟ ᱠᱚ, "ᱵᱤᱴᱤ ᱥᱮ ᱵᱮᱴᱟ, ᱱᱚᱣᱟ ᱥᱮᱪᱮᱫ ᱠᱟᱛᱮ ᱫᱚ ᱪᱮᱫ ᱦᱚᱸ ᱵᱟᱝ ᱦᱩᱭᱩᱜᱼᱟ᱾ ᱛᱟᱦᱚᱞᱮ ᱟᱢ ᱡᱮ ᱱᱚᱣᱟ ᱠᱚ ᱥᱮᱪᱮᱫ ᱟᱠᱟᱱᱟ, ᱯᱩᱛᱷᱤ ᱯᱚᱛᱚᱵ ᱠᱚᱢ ᱱᱚᱝᱠᱟ ᱞᱮᱠᱟᱢ ᱪᱮᱢᱟᱜ ᱟᱠᱟᱫᱟ, ᱥᱮᱬᱟ ᱟᱠᱟᱫᱟᱢ, ᱯᱩᱛᱷᱤ ᱯᱚᱛᱚᱵ ᱠᱚ ᱚᱞ ᱨᱮᱱᱟᱜ ᱦᱚᱸᱢ ᱨᱤᱠᱟᱹᱭᱮᱫᱼᱟ ᱱᱩᱱᱟᱹᱜ ᱥᱮᱪᱮᱫ ᱠᱟᱛᱮ ᱨᱮᱦᱚᱸ, ᱡᱮᱦᱮᱛᱩ 11, 12 ᱦᱚᱸ ᱵᱟᱝ ᱠᱟᱱᱟᱢ, 10 ᱪᱟᱱᱟᱪ ᱦᱟᱹᱵᱤᱡ ᱮᱢ ᱥᱮᱪᱮᱫ ᱟᱠᱟᱱᱟ᱾ ᱛᱟᱦᱚᱞᱮ ᱱᱩᱠᱩ ᱠᱚ ᱱᱤᱭᱟᱹ ᱵᱮᱲᱟ ᱨᱮ ᱡᱟᱦᱟᱸᱭ ᱯᱟᱹᱴᱷᱩᱣᱟᱹ ᱠᱚ ᱥᱮᱪᱮᱫᱚᱜ ᱠᱟᱱᱟ, ᱩᱱᱠᱩ ᱪᱮᱫ ᱞᱮᱠᱟᱱᱟᱜ ᱫᱤᱥ ᱦᱩᱫᱤᱥ ᱮᱢ ᱮᱢᱟ ᱠᱚᱣᱟ? ᱜᱟᱨᱰᱤᱭᱟᱱ ᱠᱚᱣᱟᱜ ᱠᱟᱛᱷᱟ ᱛᱮ ᱥᱮᱱᱚᱜ ᱞᱟᱹᱠᱛᱤ ᱥᱮ ᱟᱠᱚᱣᱟᱜ ᱚᱱᱛᱚᱨ ᱡᱤᱣᱤ ᱨᱮ ᱡᱟᱦᱟᱸ ᱚᱱᱛᱚᱨ ᱡᱤᱣᱤ ᱵᱷᱤᱛᱤᱨ ᱨᱮ ᱞᱚᱜ ᱠᱟᱱ, ᱚᱱᱟ ᱜᱮ ᱟᱠᱚ ᱢᱚᱱᱮ ᱡᱤᱣᱤ ᱴᱷᱟᱹᱣᱠᱟᱹ ᱜᱚᱴᱟ ᱠᱟᱛᱮ ᱠᱟᱹᱢᱤ ᱨᱮᱱᱟᱜ ᱞᱟᱹᱠᱛᱤ ᱢᱮᱱᱟᱜᱼᱟ? ᱟᱢ ᱦᱚᱸ ᱛᱚ ᱚᱱᱠᱟ ᱞᱮᱠᱟ ᱦᱟᱨᱠᱮᱛ ᱥᱟᱥᱮᱛ ᱮᱢ ᱧᱟᱢ ᱞᱮᱫᱟ, ᱪᱮᱫ ᱮᱢ ᱢᱮᱱᱟ ᱜᱚᱢᱠᱮ? ᱠᱟᱛᱷᱟ ᱫᱚ ᱱᱚᱝᱠᱟ ᱠᱟᱱᱟ, ᱤᱧ ᱨᱮᱱ ᱟᱭᱳᱼᱵᱟᱵᱟ ᱠᱚ ᱢᱮᱛᱟᱹᱧ ᱠᱟᱱᱟ, "ᱩᱠᱩᱨ ᱛᱟᱯᱮ ᱥᱠᱩᱞ ᱠᱚᱞᱮᱡᱽ ᱠᱳᱨᱴ ᱠᱟᱪᱷᱟᱨᱤ?" ᱩᱱᱨᱤᱧ ᱢᱮᱛᱟᱫᱮ, "ᱮ ᱵᱟ, ᱢᱟᱱᱮ ᱚᱱᱟ ᱠᱚᱜᱮ ᱥᱮ ᱵᱟᱹᱱᱩᱜᱼᱟ, ᱢᱮᱱᱠᱷᱟᱱ ᱚᱛ ᱛᱚ ᱟᱵᱚᱣᱟᱜ ᱠᱟᱱᱟ, ᱟᱵᱚᱨᱮᱱ ᱦᱚᱲ ᱵᱟᱠᱚ ᱠᱚᱨᱟᱣ ᱮᱫᱟ, ᱟᱵᱚ ᱵᱚᱱ ᱠᱚᱨᱟᱣᱟ᱾ ᱟᱨ ᱡᱟᱦᱟᱸ ᱥᱮᱪᱮᱫ ᱛᱮ ᱟᱢᱟᱜ ᱥᱟᱶᱛᱟ ᱵᱟᱝ ᱛᱚᱨᱟᱜᱼᱟ, ᱚᱱᱟ ᱫᱚ ᱥᱮᱪᱮᱫ ᱜᱮ ᱵᱟᱝ ᱠᱟᱱᱟ᱾ ᱡᱟᱦᱟᱸ ᱫᱷᱚᱨᱚᱢ ᱛᱮ ᱟᱢᱟᱜ, ᱢᱟᱱᱮ, ᱡᱟᱦᱟᱸ ᱡᱚᱢ ᱛᱮ ᱟᱢᱟᱜ ᱦᱟᱡᱟᱢ ᱵᱚ ᱦᱩᱭᱩᱜᱼᱟ, ᱡᱚᱢ ᱜᱮ ᱵᱟᱝ ᱠᱟᱱᱟ᱾ ᱡᱟᱦᱟᱸ ᱚᱠᱠᱷᱚᱨ ᱛᱮ ᱟᱢᱟᱜ ᱨᱚᱲ ᱵᱟᱝ ᱯᱩᱥᱴᱟᱹᱜᱼᱟ, ᱚᱱᱟ ᱫᱚ ᱚᱠᱠᱷᱚᱨ ᱜᱮ ᱵᱟᱝ ᱠᱟᱱᱟ᱾ ᱟᱫᱚ ᱦᱚᱸᱜᱼᱚᱭ ᱡᱮ, ᱢᱟᱱᱮ, ᱜᱚᱲᱦᱚᱱ ᱯᱚᱛᱚᱵ, ᱜᱟᱲᱦᱟᱣ ᱨᱮᱱᱟᱜ ᱚᱨ, ᱫᱤᱥᱚᱢ ᱜᱟᱲᱦᱟᱣ, ᱦᱚᱲᱢᱚ ᱜᱟᱲᱦᱟᱣ, ᱪᱤᱠᱤ ᱜᱟᱲᱦᱟᱣ ᱤᱧ ᱯᱟᱲᱦᱟᱣ ᱠᱟᱫᱟ, ᱚᱱᱟᱭ ᱯᱟᱣᱟᱨ ᱟᱠᱟᱫᱤᱧᱟ᱾ ᱟᱨ ᱵᱤᱨᱥᱟ ᱢᱩᱱᱰᱟᱹᱣᱟᱜ ᱱᱤᱛᱤ ᱨᱤᱧ ᱯᱟᱲᱦᱟᱣ ᱠᱟᱫᱟ, ᱡᱟᱦᱟᱸ ᱥᱮᱪᱮᱫ ᱛᱮ ᱟᱢᱟᱜ ᱥᱟᱶᱛᱟ ᱵᱟᱭ ᱰᱮᱵᱷᱞᱚᱯ, ᱚᱱᱟ ᱫᱚ ᱥᱮᱪᱮᱫ ᱜᱮ ᱵᱟᱝ ᱠᱟᱱᱟ᱾ ᱡᱟᱦᱟᱸ ᱡᱚᱢ ᱛᱮ ᱟᱢᱟᱜ ᱦᱟᱡᱟᱢ ᱵᱟᱝ, ᱚᱱᱟ ᱫᱚ ᱡᱚᱢ ᱜᱮ ᱵᱟᱝ ᱠᱟᱱᱟ᱾ ᱡᱟᱦᱟᱸ ᱫᱷᱚᱨᱚᱢ ᱛᱮ ᱟᱢᱟᱜ ᱨᱮᱱ ᱵᱚᱸᱜᱟ ᱵᱩᱨᱩ ᱥᱮ ᱟᱢᱟᱜ ᱤᱭᱟᱹ ᱵᱟᱝ, ᱥᱚᱝᱥᱠᱨᱤᱛᱤ ᱵᱟᱝ ᱵᱟᱧᱪᱟᱜᱼᱟ, ᱚᱱᱟ ᱫᱷᱚᱨᱚᱢ ᱜᱮ ᱵᱟᱝ ᱠᱟᱱᱟ᱾ ᱟᱫᱚ ᱦᱚᱸᱜᱼᱚ ᱱᱚᱝᱠᱟ ᱵᱤᱵᱷᱤᱱᱱᱚ ᱵᱳᱭ ᱟᱨ ᱵᱤᱵᱷᱤᱱᱱᱚ ᱦᱚᱲᱟᱜ ᱢᱚᱛᱟᱫᱚᱨᱥᱚ, ᱫᱤᱠᱩ ᱠᱚᱣᱟᱜ ᱢᱚᱛᱟᱫᱚᱨᱥᱚ ᱱᱚᱣᱟᱧ ᱠᱮᱪ ᱠᱮᱫᱟ᱾ ᱥᱚᱝᱠᱚᱨᱟᱪᱟᱨᱡᱚ ᱵᱷᱚᱴᱴᱟᱪᱟᱨᱡᱚᱭ ᱢᱮᱱ ᱠᱮᱫᱟ ᱡᱮ জটিল ও কঠিন পরিস্থিতিতে যে সমস্যার সৃষ্টি হয়, যে ব্যক্তি সৎ সাহস ও ধৈর্য সহকারে সুমীমাংসার পথ খুঁজে পায়, সেই প্রকৃতিবীর। ᱱᱚᱣᱟ ᱵᱳᱭ ᱫᱚ ᱵᱟᱹᱧ ᱯᱟᱲᱦᱟᱣ ᱟᱠᱟᱫᱟ᱾ ᱵᱳᱭ ᱠᱤᱨᱤᱧᱤᱧ ᱪᱟᱞᱟᱜ ᱠᱟᱱ ᱛᱟᱦᱮᱱᱟ, ᱢᱚᱥᱛ ᱢᱟᱨᱟᱝ ᱵᱮᱱᱟᱨ ᱨᱮ ᱩᱱᱠᱩᱣᱟᱜ ᱡᱤᱵᱚᱱᱤ ᱠᱟᱛᱷᱟᱧ ᱧᱟᱢ ᱠᱮᱫᱟ᱾ ᱚᱱᱟ ᱦᱩᱭᱱᱟ ᱥᱚᱝᱠᱚᱨᱟᱪᱟᱨᱡᱚᱣᱟᱜ ᱠᱟᱛᱷᱟ᱾ ᱚᱱᱠᱟᱜᱮ ᱟᱨᱚ ᱡᱤᱵᱚᱱᱮᱨ ᱯᱚᱛᱷ ᱜᱮᱭᱟᱱ ᱜᱚᱝᱜᱟ ᱞᱮᱠᱷᱚᱠ ᱥᱚᱱᱛᱚ ᱨᱟᱢᱯᱟᱞ ᱫᱟᱥ, ᱩᱱᱤ ᱢᱮᱱᱫᱟᱭ, "জীব আমাদের জাতি, মানব ধর্ম আমাদের, শিখ ইসাই জৈন বৌদ্ধ পৃথক কোনো ধর্ম নয়।" ᱚᱱᱟ ᱠᱚᱦᱚᱸᱧ ᱛᱩᱞᱟᱹ ᱯᱟᱭᱞᱟᱭᱟ᱾ ᱟᱫᱚ ᱤᱧ ᱫᱚ ᱢᱟᱱᱮ ᱵᱤᱵᱷᱤᱱᱱᱚ ᱦᱚᱲᱟᱜ ᱢᱚᱛᱟᱫᱚᱨᱥᱚ ᱠᱚ ᱛᱩᱞᱟᱹ ᱯᱟᱭᱞᱟᱭᱟᱧ, ᱧᱮᱞᱟᱧ ᱠᱷᱚᱸᱫᱽᱨᱚᱲ ᱠᱟᱛᱮ, ᱡᱚᱡᱚ ᱠᱟᱱᱟ ᱥᱮ ᱦᱮᱲᱮᱢ ᱠᱟᱱᱟ, ᱵᱮᱥ ᱠᱟᱱᱟ ᱥᱮ ᱵᱟᱝ᱾ ᱱᱚᱰᱮᱧ ᱯᱟᱲᱦᱟᱣ ᱠᱮᱫᱟ, ᱠᱷᱨᱤᱥᱴᱟᱱ ᱫᱷᱚᱨᱢᱚ ᱜᱩᱨᱩ ᱯᱳᱯ ᱵᱮᱱᱮᱰᱤᱠᱴ ᱥᱮ ᱢᱮᱱ ᱠᱮᱫᱟ, "পৃথিবী স্থির, সূর্য ঘুরছে।" ᱚᱱᱟ ᱠᱟᱛᱷᱟ ᱜᱮᱞᱤᱞᱤᱭᱳ ᱱᱤᱭᱩᱴᱚᱱ ᱪᱮᱫ ᱠᱚ ᱟᱵᱤᱥᱠᱟᱨ ᱠᱟᱛᱮ ᱢᱮᱱ ᱠᱮᱫᱟ, "ᱵᱟᱝ, ᱯᱨᱤᱛᱷᱤᱵᱤ ᱫᱚ ᱵᱟᱝ, ᱯᱨᱤᱛᱷᱤᱵᱤ ᱟᱹᱪᱩᱨᱚᱜ ᱠᱟᱱᱟ, ᱥᱩᱨᱡᱚ ᱜᱷᱩᱨᱪᱮ᱾" ᱩᱱᱨᱮ ᱠᱳᱯᱟᱨᱱᱤᱠᱟᱥ ᱠᱚ ᱡᱮᱦᱮᱞ ᱠᱮᱫᱮᱭᱟ, ᱯᱟᱹᱥᱤ ᱠᱮᱫᱮᱭᱟ, ᱟᱞᱟᱝ ᱠᱚ ᱜᱮᱫ ᱠᱟᱫ ᱛᱟᱭᱟ, ᱢᱮᱱᱠᱷᱟᱱ ᱫᱤᱥᱚᱢ ᱫᱚ ᱨᱟᱡᱟ ᱨᱟᱢ ᱢᱳᱦᱚᱱ ᱨᱟᱭ ᱟᱨ ᱜᱮᱞᱤᱞᱤᱭᱳ ᱛᱮ ᱪᱟᱞᱟᱜ ᱠᱟᱱᱟ᱾ ᱟᱫᱚ ᱦᱚᱸᱜᱼᱚᱭ ᱡᱮ ᱱᱩᱜᱼᱩ ᱱᱩᱠᱩ ᱦᱚᱲᱟᱜ ᱵᱳᱭ ᱠᱚ ᱱᱤᱛᱤ ᱠᱚᱛᱮ ᱜᱮ ᱤᱧ ᱫᱚ ᱱᱚᱝᱠᱟ ᱦᱩᱰᱤᱧ ᱦᱚᱲ ᱜᱮ, ᱢᱟᱱᱮ ᱱᱚᱣᱟ ᱠᱚ ᱯᱷᱟᱭᱤᱴ ᱨᱮᱭᱟᱜ ᱠᱟᱛᱷᱟ ᱫᱚᱭ ᱪᱮᱫ ᱟᱹᱧ ᱠᱟᱱᱟ ᱟᱨ ᱥᱟᱦᱚᱥ ᱦᱚᱸᱭ ᱡᱚᱜᱟᱣ ᱠᱟᱫᱤᱧᱟ᱾ ᱢᱮᱱᱠᱷᱟᱱ ᱟᱨᱦᱚᱸ ᱱᱚᱰᱮ ᱜᱚᱢᱠᱮ ᱠᱩᱠᱞᱤ ᱨᱟᱠᱟᱵᱟ ᱱᱤᱭᱟᱹ, ᱱᱟᱦᱟᱜ ᱚᱠᱛᱚ ᱨᱮᱱ ᱡᱟᱦᱟᱸᱭ ᱯᱟᱹᱴᱷᱩᱣᱟᱹ ᱜᱤᱫᱽᱨᱟᱹ ᱠᱚ ᱢᱮᱱᱟᱜ ᱠᱚᱣᱟ, ᱩᱱᱠᱩ ᱡᱟᱹᱥᱛᱤ ᱠᱟᱭᱛᱮ ᱧᱮᱞ ᱧᱟᱢᱚᱜ ᱠᱟᱱᱟ ᱱᱚᱣᱟ 2012-15 ᱛᱟᱭᱚᱢ ᱠᱷᱚᱱ ᱜᱮ, ᱠᱟᱹᱴᱤᱡ ᱩᱢᱮᱨ ᱠᱷᱚᱱ ᱜᱮᱠᱚ ᱥᱚᱝᱥᱟᱨ ᱜᱷᱟᱨᱚᱸᱡᱽ ᱛᱚᱞ ᱨᱮᱱᱟᱜ ᱠᱩᱠᱢᱩ ᱠᱚ ᱧᱮᱞ ᱮᱫᱟ, ᱥᱮᱪᱮᱫ ᱠᱷᱚᱱ ᱠᱚ ᱵᱚᱧᱪᱤᱛᱚᱜ ᱠᱟᱱᱟ, ᱟᱠᱚ ᱤᱛᱩᱱ ᱟᱥᱲᱟ ᱨᱮ ᱚᱱᱠᱟ ᱢᱚᱱᱳᱡᱳᱜᱽ ᱵᱟᱝ ᱛᱟᱠᱚ᱾ ᱩᱱ ᱚᱠᱛᱚ ᱟᱯᱮ ᱚᱠᱛᱚ ᱨᱮᱫᱚ ᱚᱱᱠᱟ ᱥᱤᱠᱷᱱᱟᱹᱛ ᱧᱟᱢ ᱞᱟᱹᱜᱤᱫ ᱦᱚᱢᱚᱨ ᱦᱟᱞᱟᱝ ᱨᱟᱜ ᱩᱸᱫᱩᱨᱮᱫ ᱛᱟᱦᱮᱸᱫ ᱯᱮ, ᱢᱮᱱᱠᱷᱟᱱ ᱱᱤᱛ ᱟᱠᱚ ᱚᱱᱟ ᱥᱤᱠᱷᱱᱟᱹᱛ ᱠᱷᱚᱱ ᱜᱮᱠᱚ ᱪᱷᱩᱰᱟᱨᱚᱜ ᱠᱟᱱᱟ᱾ ᱪᱮᱫ ᱚᱱᱠᱟ ᱞᱮᱠᱟᱱᱟᱜ ᱢᱟᱱᱮ ᱮᱥᱮᱨ ᱵᱟᱡᱟᱣ ᱟᱠᱚ ᱠᱟᱱᱛᱮ ᱛᱮᱦᱮᱧ ᱱᱚᱝᱠᱟ ᱞᱮᱠᱟ ᱥᱟᱱᱛᱟᱲ ᱥᱚᱢᱟᱡᱽ ᱨᱮ ᱱᱚᱝᱠᱟ ᱞᱮᱠᱟ ᱦᱩᱭᱩᱜ ᱠᱟᱱᱟ? ᱱᱮᱛᱟᱨᱟᱜ ᱥᱤᱠᱷᱱᱟᱹᱛ ᱟᱨ ᱩᱱᱫᱤᱱᱟᱜ ᱥᱤᱠᱷᱱᱟᱹᱛ ᱫᱚ ᱱᱮᱛᱟᱨ ᱫᱚ ᱯᱟᱥ ᱯᱷᱮᱞ ᱯᱚᱨᱛᱟ ᱠᱚ ᱪᱟᱵᱟ ᱟᱠᱟᱫᱟ᱾ ᱛᱚ ᱜᱤᱫᱟᱹᱨ ᱫᱚ ᱪᱮᱫ ᱯᱟᱲᱦᱟᱜ ᱠᱟᱱᱟ, ᱯᱟᱲᱦᱟᱜ ᱠᱟᱱᱟᱭ, ᱚᱠᱟ ᱥᱮᱱ ᱵᱮᱥ ᱵᱟᱹᱲᱤᱡ ᱵᱟᱭ ᱵᱤᱪᱟᱹᱨᱮᱫᱟ, ᱠᱚᱢ ᱩᱢᱮᱨ ᱨᱮᱜᱮ ᱵᱟᱯᱞᱟᱜ ᱠᱟᱱᱟ, ᱮᱴᱟᱜ ᱠᱤᱪᱷᱩ ᱥᱮᱱᱮ ᱪᱟᱞᱟᱜ ᱠᱟᱱᱟ᱾ ᱛᱚ ᱠᱟᱛᱷᱟ ᱱᱚᱣᱟ ᱦᱩᱭᱩᱜ ᱠᱟᱱᱟ, ᱟᱞᱮ ᱫᱚ 1 2 ᱠᱷᱚᱱ ᱜᱮ ABCD ᱠᱚ ᱯᱟᱲᱦᱟᱣ ᱞᱮᱫ ᱞᱮᱭᱟ᱾ ᱟᱨ ᱱᱚᱣᱟ ᱥᱤᱠᱠᱷᱟ ᱨᱮᱭᱟᱜ ᱱᱤᱛᱤ ᱱᱚᱣᱟ ᱦᱩᱭᱩᱜ ᱠᱟᱱᱟ ᱡᱮ ᱱᱮᱛᱟᱨ ᱨᱮᱱ ᱦᱚᱲ ᱫᱚ ᱤᱧ ᱪᱟᱹᱠᱨᱤᱧ ᱧᱟᱢᱟ, ᱩᱢᱩᱠ ᱟᱹᱧ᱾ ᱟᱫᱚ ᱤᱧ ᱫᱩᱧ ᱢᱮᱱ ᱠᱮᱫᱟ, ᱟᱞᱮᱭᱟᱜ ᱡᱟᱱᱟᱢ ᱫᱤᱥᱚᱢ ᱨᱮ ᱤᱧ ᱜᱮ ᱡᱩᱫᱤᱧ ᱪᱟᱠᱚᱨᱚᱜᱼᱟ, ᱛᱟᱦᱚᱞᱮ ᱢᱟᱹᱞᱤᱠ ᱫᱚ ᱚᱠᱚᱭ ᱦᱩᱭᱩᱜᱼᱟᱭ? ᱟᱞᱮ ᱠᱤ ᱪᱤᱱ, ᱡᱟᱯᱟᱱ, ᱟᱢᱮᱨᱤᱠᱟ ᱨᱮᱠᱚ ᱢᱟᱹᱞᱤᱠ ᱞᱮᱭᱟ? ᱚᱱᱟ ᱦᱚᱛᱮᱡ ᱛᱮ ᱱᱩᱠᱩ ᱫᱚᱠᱚ ᱯᱟᱲᱦᱟᱣ ᱫᱚᱠᱚ ᱯᱟᱲᱦᱟᱜ ᱠᱟᱱᱟ, ᱠᱷᱟᱹᱞᱤ ᱱᱤᱡᱮᱨᱟᱜ ᱥᱟᱨᱛᱷᱚ ᱧᱮᱞ ᱠᱟᱛᱮ ᱠᱚ ᱯᱟᱲᱦᱟᱜ ᱠᱟᱱᱟ, ᱵᱮᱥᱤᱧ ᱡᱚᱢᱟ, ᱵᱮᱥᱤᱧ ᱦᱚᱨᱚᱜ ᱵᱟᱸᱫᱮᱭᱟ, ᱵᱮᱥᱤᱧ ᱚᱲᱟᱜ ᱫᱩᱣᱟᱹᱨᱟ᱾ ᱢᱮᱱᱠᱷᱟᱱ ᱱᱩᱠᱩ ᱡᱮ ᱟᱠᱚᱣᱟᱜ ᱚᱞ, ᱟᱠᱚᱣᱟᱜ ᱨᱚᱲ, ᱟᱠᱚᱣᱟᱜ ᱫᱷᱚᱨᱚᱢ ᱡᱮ ᱪᱟᱠᱚᱨᱚᱜ ᱥᱟᱱᱟᱭᱮᱫ ᱠᱚᱣᱟ ᱢᱟᱨᱟᱝ ᱯᱳᱥᱴ ᱦᱟᱛᱟᱣ ᱠᱟᱛᱮ, ᱢᱮᱱᱠᱷᱟᱱ ᱨᱟᱡᱚᱜ ᱫᱚ ᱵᱟᱝ ᱥᱟᱱᱟᱭᱮᱫ ᱠᱚᱣᱟ᱾ ᱢᱟᱱᱮ ᱟᱠᱚᱣᱟᱜ ᱚᱲᱟᱜ ᱨᱮ ᱟᱠᱚ ᱜᱮ ᱜᱩᱛᱤ ᱫᱟᱹᱥᱤ ᱞᱮᱠᱟ ᱢᱚᱱᱮ ᱠᱟᱛᱮ ᱤᱧ ᱫᱩᱧ ᱢᱮᱱᱫᱟ, ᱵᱟᱝ, ᱟᱢᱟᱜ ᱚᱛ ᱨᱮ, ᱟᱢᱟᱜ ᱟᱭᱳ ᱟᱲᱟᱝ ᱛᱮ, ᱟᱢᱟᱜ ᱤᱭᱟᱹ ᱨᱮ ᱪᱟᱹᱠᱨᱤ ᱢᱟᱱᱮ ᱪᱟᱠᱚᱨᱤᱧ ᱢᱚᱱᱮᱭᱮᱫ ᱛᱮ ᱤᱧ ᱫᱚ ᱢᱮᱱᱫᱟᱹᱧ, ᱪᱟᱹᱠᱨᱤ ᱦᱚᱲ ᱫᱚᱠᱚ ᱪᱤᱠᱟᱹᱭᱟ? ᱥᱚᱨᱠᱟᱨ ᱨᱮᱱ ᱥᱮᱛᱟ ᱠᱟᱱᱟ ᱠᱚ, ᱦᱚᱴᱚᱜ ᱨᱮ ᱯᱟᱜᱷᱟ ᱠᱚ ᱛᱚᱞᱟᱫ ᱠᱚᱣᱟ, ᱢᱟᱱᱮ ᱵᱟᱵᱮᱨ, ᱤᱛᱟᱹᱫ ᱠᱚ ᱠᱷᱟᱣᱟᱣ ᱠᱚᱣᱟ ᱩᱱᱠᱩᱣᱟᱜ᱾ ᱟᱨ ᱤᱧ ᱫᱩᱧ ᱠᱟᱱᱟ ᱛᱟᱹᱨᱩᱵ, ᱛᱟᱹᱨᱩᱵ ᱩᱱᱟᱹᱜ ᱫᱚ ᱦᱚᱲᱢᱚ ᱫᱚ ᱵᱟᱝ ᱢᱚᱴᱟ ᱛᱤᱧᱟᱹ, ᱤᱧ ᱠᱩᱭᱟᱹ ᱠᱟᱹᱱᱟᱹᱧ᱾ ᱢᱤᱫ ᱫᱤᱱᱤᱧ ᱡᱚᱢ ᱞᱮᱠᱷᱟᱱ 100 ᱵᱚᱪᱷᱚᱨ ᱨᱮᱭᱟᱜ ᱫᱟᱲᱮᱧ ᱧᱟᱢᱟ, ᱢᱚᱬᱮ ᱟᱲᱟᱨ ᱠᱟᱲᱟ ᱨᱮᱭᱟᱜ᱾ ᱱᱚᱝᱠᱟ ᱱᱚᱝᱠᱟ ᱛᱮ ᱤᱧᱟᱹᱜ ᱡᱤᱵᱚᱱ ᱨᱮᱭᱟᱜ ᱥᱚᱝᱜᱨᱟᱢ ᱫᱚ ᱦᱮᱡ ᱤᱫᱤᱜ ᱠᱟᱱᱟ᱾ ᱱᱤᱛᱚᱜ ᱫᱚ ᱟᱨᱦᱚᱸ ᱵᱷᱟᱞᱤ ᱢᱚᱠᱟᱧ ᱧᱟᱢ ᱟᱠᱟᱫᱟ᱾ ᱨᱟᱥᱴᱨᱚᱯᱚᱛᱤ ᱦᱮᱢᱚᱱᱛᱚ ᱥᱚᱨᱮᱱ ᱨᱩᱦᱮᱫ ᱨᱮᱭᱟᱜ ᱥᱮ ᱥᱩᱵᱳᱫᱷ ᱦᱟᱸᱥᱫᱟ, ᱱᱩᱠᱩ ᱥᱚᱢᱟᱭ ᱠᱤᱥᱠᱩ ᱠᱚ, ᱦᱮᱸ, ᱵᱟᱹᱲᱤᱡ ᱠᱟᱛᱷᱟ ᱤᱧ ᱵᱟᱹᱧ ᱢᱟᱥᱴᱟᱨ ᱦᱚᱪᱚ ᱟᱠᱚᱣᱟ᱾ ᱚᱱᱟ ᱦᱚᱛᱮᱡ ᱛᱮ ᱤᱧ ᱵᱮᱲᱮ ᱵᱷᱟᱞᱤ ᱢᱚᱠᱟᱧ ᱧᱟᱢ ᱟᱠᱟᱫᱟ ᱱᱩᱠᱩ ᱨᱩᱦᱮᱫ ᱨᱮᱭᱟᱜ᱾ ᱨᱩᱦᱮᱫ ᱨᱩᱦᱮᱫ ᱛᱮ ᱱᱚᱝᱠᱟᱧ ᱢᱮᱱ ᱠᱮᱫᱟ, ᱚᱞ ᱚᱞ ᱛᱮ ᱛᱤᱱ ᱵᱷᱳᱨ ᱵᱟᱝ ᱠᱚ ᱡᱮᱦᱮᱞᱤᱧ ᱠᱟᱱᱟ, ᱩᱱ ᱵᱷᱳᱨ ᱚᱞ ᱵᱟᱹᱧ ᱵᱟᱹᱜᱤᱭᱟ᱾ ᱚᱱᱟᱜᱮ ᱚᱞ, ᱚᱠᱚᱭ ᱠᱚᱠᱚ ᱢᱮᱱ ᱫᱟᱠᱚ, "ᱛᱤᱱᱟᱹᱜ ᱮᱢ ᱚᱞᱟᱭᱟ, ᱵᱟᱝ ᱠᱚ ᱧᱮᱞ ᱮᱫᱟ, ᱫᱮᱱ ᱵᱚᱱ ᱵᱷᱤᱰᱤᱭᱳᱭᱟ᱾" ᱟᱫᱚ ᱱᱚᱝᱠᱟ ᱱᱚᱝᱠᱟ ᱛᱮᱧ ᱧᱮᱞ ᱠᱮᱫᱟ, ᱛᱤᱱ ᱵᱷᱳᱨ ᱵᱟᱝ ᱠᱚ ᱥᱟᱵᱤᱧᱟ, ᱩᱱ ᱵᱷᱳᱨ ᱱᱚᱣᱟ ᱠᱚ ᱠᱟᱹᱢᱤ ᱵᱟᱹᱧ ᱵᱟᱹᱜᱤᱭᱟ᱾ ᱠᱟᱨᱚᱱ ᱤᱧ ᱯᱩᱞᱤᱥᱤᱧ ᱢᱮᱛᱟᱫ ᱠᱚᱣᱟ, ᱢᱤᱫ ᱫᱤᱱᱤᱧ ᱚᱞ ᱠᱮᱫᱟ ᱡᱮ বীরবলকে অ্যারেস্ট করার আগে মা কালীকে হটা, ভারতবর্ষ সংবিধানে চলছে, আর তোরা আম্বেদকরকে না বসাই মা কালীকে হাট করেছিস আর বলছিস ডাইন ᱡᱩᱜᱤᱱ ᱵᱷᱩᱛ ᱯᱨᱮᱛ ᱱᱟᱭᱠᱮ᱾ ᱤᱧ ᱫᱩᱧ ᱢᱮᱱ ᱠᱮᱫᱟ ᱡᱮ ᱡᱟᱦᱟᱸᱭ ᱜᱮ ᱟᱞᱮᱭᱟᱜ ᱢᱟᱛᱨᱤᱵᱷᱟᱥᱟ, ᱢᱚᱱᱩᱥᱚᱛᱛᱚ, ᱫᱷᱚᱨᱚᱢ ᱠᱳᱰ, ᱢᱳᱣᱞᱤᱠ ᱚᱫᱷᱤᱠᱟᱨ ᱠᱚ ᱵᱟᱠᱚ ᱮᱢᱟ ᱞᱮᱭᱟ, ᱱᱩᱠᱩ ᱮᱠᱷᱮᱱ ᱰᱟᱹᱱ ᱮᱨᱟ ᱨᱮᱱ ᱥᱤᱥᱥᱚ ᱠᱟᱱᱟ ᱠᱚ᱾ ᱚᱱᱟᱛᱮ ᱛᱮᱦᱮᱧ ᱜᱟᱯᱟ ᱜᱮ ᱤᱧ ᱠᱚᱢᱮᱱᱴ ᱠᱟᱛᱮᱧ ᱚᱞ ᱠᱟᱫᱮᱭᱟ ᱡᱮ ᱡᱟᱦᱟᱸᱭ ᱠᱚ ᱢᱟᱱᱮ ᱡᱟᱦᱮᱨ ᱮᱨᱟ ᱜᱮ ᱥᱚᱨᱚᱥᱚᱛᱤ ᱠᱚ ᱢᱮᱛᱟᱭ ᱠᱟᱱᱟ, ᱛᱚ ᱢᱮᱢᱮᱱᱤᱡ ᱫᱚᱧ ᱢᱮᱛᱟᱭ ᱠᱟᱱᱟ, ᱟᱢ ᱟᱵᱜᱟ ᱢᱟ ᱠᱟᱞᱤ ᱠᱟᱱᱟᱢ, ᱟᱢᱟᱜ ᱦᱚᱴᱚᱜ ᱨᱮᱫᱚ ᱩᱱᱠᱩ ᱨᱟᱭᱴᱟᱨ ᱦᱮᱱᱟᱜ ᱠᱚᱣᱟ, ᱩᱱᱠᱩ ᱦᱚᱲ ᱵᱚᱦᱚᱜ ᱛᱮᱢ ᱢᱟᱞᱟᱜᱼᱟ, ᱩᱱᱠᱩᱣᱟᱜ ᱟᱹᱲᱮ ᱛᱤ ᱡᱟᱸᱜᱟ ᱠᱚᱛᱮᱢ ᱵᱟᱸᱫᱮᱱᱟ, ᱱᱚᱝᱠᱟ ᱦᱚᱸ ᱤᱧᱟᱹᱜ ᱥᱟᱦᱚᱥ ᱦᱮᱡ ᱩᱛᱟᱹᱨ ᱟᱠᱟᱱᱟ᱾ ᱢᱟᱱᱮ ᱤᱧᱤᱧ ᱠᱷᱚᱡᱚᱜ ᱠᱟᱱᱟ ᱛᱤᱨᱮ ᱤᱧ ᱮᱲᱮ ᱠᱮᱱᱫᱨᱤᱭᱚ ᱯᱩᱞᱤᱥ ᱢᱤᱞᱤᱴᱟᱨᱤ ᱠᱚ ᱥᱟᱵᱤᱧᱟ, ᱛᱟᱦᱚᱞᱮ ᱠᱷᱟᱱ ᱜᱮ ᱤᱧ ᱠᱚ ᱥᱟᱵ ᱠᱤᱫᱤᱧᱟ, ᱤᱧᱟᱹᱜ ᱤᱛᱤᱦᱟᱥ ᱵᱮᱱᱟᱣ ᱮᱱᱟ, ᱤᱧ ᱜᱩᱡᱩᱜ ᱫᱚ ᱡᱟᱱᱟᱢ ᱟᱠᱟᱱᱟᱹᱧ, ᱜᱩᱡᱩᱜ ᱜᱮᱭᱟᱹᱧ, ᱦᱟᱨᱴ ᱯᱷᱮᱞ ᱠᱟᱛᱮ ᱦᱚᱸ, ᱨᱩᱣᱟᱹ ᱦᱟᱹᱥᱩ ᱠᱟᱛᱮ, ᱢᱮᱱᱠᱷᱟᱱ ᱱᱚᱝᱠᱟ ᱠᱟᱛᱮ ᱜᱮ ᱢᱟᱱᱮ ᱢᱮᱱᱟ ᱢᱤᱫᱴᱟᱝ, ᱪᱮᱫ ᱮᱢ ᱢᱮᱱᱟ, ᱢᱤᱫᱴᱟᱝ ᱢᱟᱨᱟᱝ ᱦᱚᱲ᱾ ᱮᱠᱫᱚᱢ ᱜᱚᱢᱠᱮ, ᱢᱮᱱᱠᱷᱟᱱ ᱱᱚᱰᱮ ᱟᱨᱦᱚᱸ ᱟᱢᱟᱜ ᱡᱤᱭᱚᱱ ᱨᱮᱱᱟᱜ ᱠᱟᱛᱷᱟ ᱨᱮᱜᱮᱧ ᱦᱤᱡᱩᱜ ᱠᱟᱱᱟ, ᱡᱟᱦᱟᱸ ᱫᱚ ᱟᱯᱮ ᱢᱚᱬᱮ ᱛᱩᱨᱩᱭ ᱵᱚᱭᱦᱟ ᱦᱩᱭ ᱠᱟᱛᱮ ᱨᱮᱦᱚᱸ, ᱵᱚᱭᱦᱟ ᱢᱤᱥᱨᱟ ᱦᱩᱭ ᱠᱟᱛᱮ ᱨᱮᱦᱚᱸ, ᱱᱚᱝᱠᱟ ᱞᱮᱠᱟ ᱦᱟᱨᱠᱮᱛ ᱥᱟᱥᱮᱛ ᱠᱟᱛᱮ ᱟᱢ ᱛᱮᱦᱮᱧ ᱱᱚᱝᱠᱟᱱ ᱡᱟᱭᱜᱟ ᱨᱮ ᱢᱮᱱᱟᱢᱟ, ᱟᱨ ᱱᱚᱣᱟ ᱠᱚ ᱥᱟᱦᱟᱣ ᱞᱟᱦᱟ ᱠᱟᱛᱮ ᱦᱚᱸᱢ ᱛᱟᱲᱟᱢ ᱮᱫᱟ᱾ ᱛᱟᱦᱚᱞᱮ ᱱᱚᱜᱼᱚᱭ ᱡᱮ ᱟᱢᱟᱜ ᱱᱚᱝᱠᱟ ᱞᱮᱠᱟ ᱡᱟᱦᱟᱸᱭ ᱠᱚ ᱟᱨᱦᱚᱸ ᱢᱮᱱᱟᱜ ᱠᱚᱣᱟ, ᱡᱟᱦᱟᱸᱭ ᱠᱚᱨᱮ ᱜᱟᱨᱡᱮᱱ ᱠᱚ ᱚᱱᱠᱟ ᱞᱮᱠᱟ ᱚᱞ ᱵᱮᱞ ᱨᱮᱱᱟᱜ ᱱᱚᱱᱚᱞ ᱠᱚᱨᱮᱱᱟᱜ ᱫᱟᱲᱮ ᱦᱚᱸ ᱵᱟᱹᱱᱩᱜᱼᱟ, ᱟᱨ ᱚᱱᱠᱟ ᱞᱮᱠᱟ ᱯᱩᱛᱷᱤ ᱯᱚᱛᱚᱵ ᱚᱞ ᱨᱮᱱᱟᱜ ᱫᱟᱲᱮ ᱦᱚᱸ ᱵᱟᱹᱱᱩᱜᱼᱟ, ᱟᱨ ᱚᱱᱠᱟ ᱞᱮᱠᱟ ᱥᱤᱠᱷᱱᱟᱹᱛ ᱠᱷᱚᱱ ᱱᱤᱛ ᱡᱟᱹᱥᱛᱤ ᱠᱟᱭ ᱛᱮᱠᱚ ᱵᱚᱧᱪᱤᱛᱚᱜ ᱠᱟᱱᱟ᱾ ᱩᱱᱠᱩ ᱠᱚᱫᱚ ᱛᱟᱦᱚᱞᱮ ᱱᱟᱦᱟᱜ ᱚᱠᱛᱚ ᱨᱮ ᱪᱮᱫ ᱮᱢ ᱢᱮᱛᱟ ᱠᱚᱣᱟ? ᱪᱮᱫ ᱞᱮᱠᱟ ᱥᱤᱠᱷᱱᱟᱹᱛ ᱦᱟᱢᱮᱴ ᱞᱟᱹᱠᱛᱤ ᱢᱮᱱᱟᱜᱼᱟ ᱥᱮ ᱵᱟᱝ? ᱵᱷᱟᱭ ᱵᱷᱟᱭ, ᱴᱷᱟᱭ ᱴᱷᱟᱭ, ᱵᱚᱭᱦᱟ ᱵᱚᱭᱦᱟ ᱫᱚ ᱢᱤᱫ ᱫᱤᱱ ᱫᱚ ᱟᱞᱮ ᱞᱮ ᱪᱮᱥᱴᱟ ᱞᱮᱫᱟ ᱟᱭᱳ ᱵᱟᱵᱟ ᱟᱢᱚᱞ ᱨᱮᱜᱮ, ᱡᱮ ᱟᱵᱚ ᱫᱚ ᱛᱤᱱ ᱜᱷᱟᱹᱲᱤᱡ ᱟᱭᱳ ᱵᱟᱵᱟ ᱠᱚ ᱛᱟᱦᱮᱱᱟ ᱩᱱ ᱜᱷᱟᱹᱲᱤᱡ ᱫᱚ ᱟᱵᱚ ᱫᱚ ᱵᱟᱵᱚ ᱵᱷᱤᱱᱟᱜᱼᱟ, ᱵᱟᱹᱦᱩ ᱠᱚᱵᱚᱱ ᱟᱹᱜᱩ ᱠᱚᱣᱟ ᱮᱴᱟᱜ ᱯᱚᱴᱟ ᱨᱮᱱ, ᱮᱴᱟᱜ ᱨᱮᱱ, ᱢᱮᱱᱠᱷᱟᱱ ᱩᱱᱠᱩᱣᱟᱜ ᱠᱟᱛᱷᱟ ᱛᱮ ᱟᱵᱚ ᱠᱚ ᱵᱟᱵᱚ ᱪᱟᱞᱟᱜᱼᱟ᱾ ᱟᱞᱮ ᱨᱮᱱ ᱵᱚᱭᱦᱟ ᱠᱚᱫᱚ ᱠᱟᱹᱴᱤᱡ ᱵᱮᱥ ᱜᱮᱠᱚ ᱛᱟᱦᱮᱸ ᱠᱟᱱᱛᱮ ᱢᱟᱨᱟᱝ ᱫᱟᱫᱟ ᱵᱟᱭ ᱠᱟᱹᱢᱤᱭᱟ, ᱵᱟᱭ ᱯᱚᱭᱥᱟᱭᱟ, ᱟᱫᱚ ᱤᱧ ᱫᱚ ᱵᱟᱠᱚ ᱡᱷᱩᱠᱟᱹᱧ ᱠᱟᱱ ᱛᱟᱦᱮᱱ ᱜᱮᱭᱟ᱾ ᱟᱫᱚ ᱚᱱᱟ ᱦᱚᱛᱮᱡ ᱛᱮ ᱟᱠᱚ ᱜᱮ ᱥᱩᱱᱩᱢ ᱵᱩᱞᱩᱝ ᱚᱲᱟᱜ ᱛᱤᱠᱤ ᱠᱚ ᱧᱮᱞᱮᱫ ᱛᱟᱦᱮᱱᱟ, ᱤᱧ ᱫᱚ ᱠᱷᱟᱹᱞᱤ ᱥᱚᱢᱟᱡᱽ ᱥᱩᱥᱟᱹᱨ ᱠᱟᱹᱢᱤ ᱨᱮᱜᱮ᱾ ᱱᱤᱛᱚᱜ ᱢᱟᱱᱮ 2090 ᱥᱟᱞ ᱨᱮ ᱚᱞ ᱪᱤᱠᱤ ᱞᱮ ᱯᱟᱥ, 70 ᱡᱚᱱ ᱞᱮ ᱮᱢ ᱞᱮᱫᱟ, ᱢᱮᱱᱠᱷᱟᱱ ᱯᱮ ᱦᱚᱲ ᱞᱮ ᱯᱟᱥ ᱠᱮᱫᱟ, ᱚᱱᱟᱨᱮ ᱛᱷᱟᱨᱰ ᱰᱤᱵᱷᱤᱡᱚᱱ᱾ ᱛᱷᱟᱨᱰ ᱰᱤᱵᱷᱤᱡᱚᱱ ᱪᱮᱫᱟᱜ ᱤᱧ ᱯᱟᱥ ᱠᱮᱫᱟ? ᱟᱞᱮ ᱨᱮᱱ ᱢᱟᱥᱴᱟᱨ ᱜᱮ ᱟᱞᱮ ᱠᱷᱚᱱ 5 ᱥᱮᱨᱢᱟ ᱯᱚᱨᱮ ᱥᱩᱨᱮᱱ ᱦᱮᱢᱵᱨᱚᱢ, ᱚᱞ ᱪᱤᱠᱤ ᱠᱷᱮᱨᱣᱟ ᱵᱤᱨ ᱦᱟᱥᱟ, ᱩᱱᱤ ᱪᱮᱫᱟᱜ ᱞᱮᱭᱟ, ᱢᱮᱱᱫᱟ ᱵᱟᱝᱞᱟ ᱛᱮᱫᱚ ᱚᱱᱮᱠ ᱵᱚᱱ ᱯᱟᱲᱦᱟᱣ ᱠᱮᱫᱟ, ᱟᱵᱚᱣᱟᱜ ᱛᱮᱵᱚᱱ ᱯᱟᱲᱦᱟᱣᱟ, ᱚᱱᱠᱟ ᱠᱟᱫᱟ᱾ ᱟᱞᱮ ᱠᱷᱚᱱ 5 ᱥᱮᱨᱢᱟ ᱯᱚᱨᱮ ᱯᱟᱥ ᱠᱟᱫᱟᱭ᱾ ᱟᱫᱚ ᱩᱱᱟᱹᱜ ᱵᱷᱟᱹᱞᱤ ᱵᱟᱭ ᱪᱮᱫ ᱟᱠᱟᱫ ᱞᱮ ᱨᱮᱦᱚᱸ, ᱚᱱᱮ ᱡᱮ ᱦᱚᱨ ᱰᱟᱦᱟᱨᱮ ᱩᱫᱩᱜ ᱟᱫ ᱞᱮᱭᱟ, ᱚᱱᱟ ᱦᱚᱛᱮᱡ ᱛᱮ ᱥᱩᱨᱮᱱ ᱦᱮᱢᱵᱨᱚᱢ ᱜᱚᱢᱠᱮ ᱦᱚᱸ ᱥᱟᱨᱦᱟᱣ ᱜᱮ᱾ ᱱᱤᱛ ᱦᱚᱸ ᱢᱮᱱᱟᱭ ᱜᱮᱭᱟ ᱵᱟᱹᱯᱩᱲᱩᱡ᱾ ᱟᱫᱚ ᱩᱱᱤ ᱪᱮᱥᱴᱟ ᱞᱮᱫᱟᱭ ᱢᱤᱫ ᱫᱤᱱ ᱚᱞ ᱪᱤᱠᱤ ᱛᱮ ᱢᱟᱥᱴᱟᱨᱤ ᱠᱚᱞᱮ ᱧᱟᱢᱟ᱾ ᱟᱫᱚ ᱱᱤᱛᱚᱜ ᱫᱚ ᱱᱚᱝᱠᱟ ᱯᱟᱣᱟᱨᱯᱷᱩᱞ ᱤᱧ ᱟᱹᱭᱠᱟᱹᱣ ᱮᱫᱟ ᱡᱮ ᱟᱞᱮ ᱫᱚ ᱩᱱᱟᱹᱜ ᱠᱤᱪᱷᱩ ᱵᱟᱞᱮ ᱵᱟᱲᱟᱭ ᱨᱮᱦᱚᱸ, ᱵᱷᱟᱥᱟ ᱵᱷᱟᱥᱟ ᱡᱤᱛᱠᱟᱹᱨ ᱢᱟᱦᱟ ᱨᱮ ᱵᱤᱨᱵᱚᱞ ᱚᱱᱟ ᱢᱟᱨᱟᱝ ᱯᱮᱲᱟ, ᱛᱩᱞᱥᱤᱫᱟᱥ ᱢᱟᱨᱟᱝ ᱯᱮᱲᱟ, ᱱᱮᱣᱛᱟ ᱯᱮᱲᱟ, ᱟᱫᱚ ᱱᱚᱰᱮ ᱡᱚᱞᱚᱫᱷᱚᱨ ᱠᱚᱨᱢᱚᱠᱟᱨ ᱥᱮ ᱢᱟᱨᱟᱝ ᱢᱟᱨᱟᱝ ᱯᱚᱫᱟᱫᱷᱤᱠᱟᱨᱤ ᱠᱚ, ᱢᱟᱱᱮ ᱱᱤᱛᱚᱜ ᱱᱚᱰᱮ ᱚᱱᱠᱟ ᱠᱤᱥᱟᱹᱬ ᱞᱮ ᱟᱹᱭᱠᱟᱹᱣ ᱮᱫᱟ᱾ ᱢᱟᱱᱮ ᱟᱞᱮ ᱠᱚ ᱵᱮᱥ ᱠᱟᱹᱢᱤ ᱞᱮ ᱨᱚᱲᱮᱫ ᱛᱮ ᱵᱮᱥ ᱠᱚ ᱤᱭᱟᱹᱭᱮᱫ ᱞᱮᱭᱟ᱾ ᱟᱫᱚ ᱦᱚᱸᱜᱼᱚ ᱱᱚᱝᱠᱟ ᱛᱮ ᱢᱟᱱᱮ ᱟᱞᱮᱭᱟᱜ ᱤᱭᱟᱹ ᱛᱮᱫ ᱫᱚ ᱥᱮᱱ ᱤᱫᱤᱜ ᱠᱟᱱᱟ᱾ ᱟᱢ ᱡᱟᱦᱟᱸᱢ ᱢᱮᱱ ᱠᱮᱫᱟ, ᱟᱞᱮ ᱵᱚᱭᱦᱟ ᱠᱚ ᱢᱩᱫᱽᱨᱮ ᱥᱩᱞᱩᱠ ᱢᱮᱱᱟᱜ ᱛᱮ ᱥᱤᱫᱩ ᱠᱟᱹᱱᱩ ᱞᱮᱠᱟ ᱦᱤᱥᱠᱟᱹ ᱵᱟᱝ ᱛᱟᱦᱮᱸ ᱞᱮᱱᱛᱮ ᱢᱟᱨᱟᱝ ᱫᱟᱫᱟ ᱠᱟᱹᱢᱤ ᱟᱨ ᱵᱟᱭ ᱠᱟᱹᱢᱤ, ᱱᱟᱦᱮᱞᱮ ᱥᱤ ᱵᱟᱭ ᱨᱮᱡᱟ ᱠᱩᱞᱤ ᱵᱟᱭ ᱠᱟᱹᱢᱤ᱾ ᱟᱫᱚ ᱤᱧ ᱫᱚ ᱚᱱᱮ ᱤᱧ ᱢᱤᱥᱨᱟ ᱠᱚᱠᱚ ᱥᱮᱨᱮᱧᱟᱹᱧᱟ, ᱟᱢ ᱫᱚ ᱫᱟᱫᱟᱢ ᱯᱟᱲᱦᱟᱜ ᱠᱟᱱᱟ ᱥᱮ ᱠᱮᱞᱟᱥ 7-8 ᱨᱮ, ᱦᱟᱴ ᱯᱟᱛᱟ ᱠᱷᱟᱹᱞᱤᱢ ᱫᱟᱬᱟᱱ ᱯᱷᱤᱴ ᱯᱷᱟᱭᱤᱱ ᱨᱮ, ᱦᱮᱸ ᱥᱮ ᱵᱟᱝ? ᱟᱫᱚ ᱚᱱᱟ ᱠᱚᱦᱚᱧ ᱪᱤᱱᱛᱟᱹ ᱵᱟᱲᱟᱭᱟ, ᱢᱮᱱᱫᱟᱹᱧ ᱟᱭᱳ ᱫᱩᱞᱟᱹᱲ ᱚᱛᱮ ᱫᱷᱩᱲᱤ, ᱵᱟᱵᱟ ᱫᱩᱞᱟᱹᱲ ᱥᱚᱲᱚᱠ ᱯᱩᱨᱤ, ᱡᱩᱨᱤ ᱫᱩᱞᱟᱹᱲ ᱡᱚᱱᱚᱢ ᱡᱚᱱᱚᱢ, ᱢᱤᱥᱨᱟ ᱫᱩᱞᱟᱹᱲ ᱫᱚ ᱚᱱᱟ ᱯᱮᱱᱮ ᱫᱩᱞᱟᱹᱲ ᱠᱷᱚᱱ ᱦᱚᱸ ᱥᱚᱨᱮᱥᱟ᱾ ᱚᱱᱟᱛᱮ ᱢᱤᱥᱨᱟ ᱫᱩᱞᱟᱹᱲ ᱫᱚ ᱵᱚᱦᱩᱛ ᱵᱷᱟᱜᱽᱭᱚᱵᱟᱱ, ᱠᱟᱨᱚᱱ ᱤᱧ ᱫᱚ ᱤᱧ ᱢᱤᱥᱨᱟ ᱦᱟᱜ ᱢᱮᱫᱦᱟ ᱜᱮ ᱞᱟᱦᱟᱧ ᱧᱮᱞ ᱧᱟᱢ ᱠᱟᱫᱟ, ᱦᱮᱣ ᱠᱟᱫᱮᱭᱟᱹᱧ᱾ ᱢᱮᱱᱠᱷᱟᱱ ᱵᱟᱹᱦᱩ ᱫᱚ ᱮᱲᱮ ᱦᱟᱱᱤᱧ ᱡᱩᱣᱟᱹᱱ ᱟᱠᱟᱱᱟ ᱛᱚᱵᱮ ᱠᱚ ᱟᱹᱜᱩ ᱠᱟᱫᱤᱧᱟ᱾ ᱛᱚᱵᱮ ᱵᱟᱹᱦᱩ ᱟᱨ ᱤᱧ ᱵᱟᱹᱦᱩ ᱠᱤᱱ ᱠᱟᱯᱷᱟᱨᱤᱜ ᱠᱷᱟᱱ ᱫᱚ ᱤᱧ ᱫᱚ ᱤᱧ ᱵᱟᱹᱦᱩ ᱥᱮᱫ ᱫᱚ ᱵᱟᱹᱧ ᱨᱚᱲᱟ, ᱤᱧ ᱨᱮᱱ ᱢᱤᱥᱨᱟ ᱥᱮᱫ ᱜᱤᱧ ᱨᱚᱲᱟ᱾ ᱦᱚᱸᱜᱼᱚ ᱱᱚᱝᱠᱟ ᱠᱟᱛᱮ ᱤᱧ ᱫᱚᱧ ᱦᱚᱲ ᱠᱟᱱᱟ᱾ ᱱᱤᱛᱚᱜ ᱦᱚᱸ ᱤᱧ ᱜᱚᱜᱚ ᱟᱨ ᱤᱧ ᱵᱟᱹᱦᱩ ᱯᱩᱨᱟᱹ ᱠᱤᱱ ᱦᱟᱱᱦᱟᱨᱤᱭᱟ ᱠᱤᱱ ᱠᱟᱯᱷᱟᱨᱤᱜᱼᱟ᱾ ᱵᱟᱹᱦᱩ ᱥᱮᱱᱮᱢ ᱫᱚᱦᱚᱭ ᱠᱷᱟᱱ, ᱠᱟᱛᱷᱟᱭ ᱠᱷᱟᱱ ᱤᱧ ᱜᱚᱜᱚᱭ ᱡᱷᱩᱠᱩᱜᱼᱟ, ᱤᱧ ᱜᱚᱜᱚᱭ ᱠᱟᱛᱷᱟᱭ ᱠᱷᱟᱱ ᱤᱧ ᱵᱟᱹᱦᱩᱭ ᱡᱷᱩᱠᱩᱜᱼᱟ᱾ ᱤᱧ ᱫᱚ ᱮᱲᱮ ᱱᱤᱭᱩᱴᱨᱟᱞ ᱨᱮᱜᱮ ᱢᱮᱱᱫᱟ, ᱟᱢ ᱛᱟᱦᱮᱱ ᱟᱨ ᱵᱟᱢ ᱛᱟᱦᱮᱱ, ᱤᱧ ᱫᱚ ᱤᱧ ᱜᱚᱜᱚᱭ ᱡᱟᱱᱟᱢ ᱟᱠᱟᱫᱤᱧ ᱛᱮᱜᱮ ᱛᱚ ᱮᱲᱮ ᱟᱢ ᱴᱷᱮᱡ ᱫᱚ ᱵᱟᱹᱦᱩ ᱨᱩᱯ ᱛᱤᱧ ᱟᱹᱜᱩ ᱟᱠᱟᱫ, ᱚᱛᱚᱭᱮᱵ ᱤᱧ ᱜᱚᱜᱚ ᱫᱚ ᱟᱢ ᱮᱲᱮ ᱵᱟᱹᱲᱤᱡ ᱵᱟᱢ ᱧᱟᱢᱟ᱾ ᱟᱫᱚ ᱢᱮᱱᱟ ᱤᱧ ᱫᱚ ᱦᱚᱸᱜᱼᱚ ᱱᱚᱝᱠᱟ, ᱢᱟᱱᱮ ᱠᱟᱛᱷᱟ ᱱᱚᱝᱠᱟ ᱠᱟᱱᱟ, ᱤᱧ ᱟᱹᱬᱤᱡ ᱚᱰᱚᱠᱤᱧ ᱞᱟᱹᱜᱤᱫ ᱢᱮᱱᱟ, ᱟᱠᱚ ᱫᱚ ᱡᱤᱞ ᱛᱮᱫ, ᱤᱧ ᱫᱚ ᱡᱟᱝ ᱛᱮᱫ᱾ ᱟᱫᱚᱧ ᱢᱮᱱᱫᱟ, ᱡᱟᱝ ᱛᱮᱫ ᱡᱤᱞ ᱛᱮᱫ ᱨᱮᱦᱚᱸ ᱨᱟᱥᱮ ᱛᱮᱜᱮ ᱟᱢ ᱫᱚᱢ ᱢᱮᱛᱟ, ᱠᱟᱛᱷᱟ ᱮᱲᱮ ᱵᱷᱤᱱᱟᱹᱜ ᱨᱮᱭᱟᱜ ᱟᱞᱚᱢ ᱨᱚᱲ ᱵᱟᱲᱟᱭᱟ᱾ ᱚᱱᱠᱟ ᱠᱟᱛᱮ ᱱᱤᱛ ᱨᱮᱦᱚᱸ ᱯᱷᱤᱨᱤ ᱯᱷᱳᱱ ᱜᱮ ᱢᱮᱱᱟᱹᱧᱟ᱾ ᱢᱟᱱᱮ ᱟᱨ ᱱᱚᱝᱠᱟ ᱜᱮ ᱵᱚᱸᱜᱟ ᱫᱟᱲᱮ ᱛᱮᱦᱚᱸ ᱤᱧ ᱠᱚ ᱠᱤᱥᱟᱹᱬᱤᱧ ᱠᱟᱱᱟ ᱟᱨ ᱥᱟᱦᱚᱥ ᱛᱮᱦᱚᱸ ᱠᱚ ᱠᱤᱥᱟᱹᱬᱤᱧ ᱠᱟᱱᱟ, ᱡᱚᱛᱚ ᱛᱮᱜᱮ᱾ ᱢᱟᱱᱮ ᱤᱧᱟᱹᱜ ᱧᱩᱛᱩᱢ ᱤᱧ ᱥᱚᱵ ᱥᱚᱢᱚᱭ, ᱤᱧᱟᱹᱜ ᱧᱩᱛᱩᱢ ᱤᱧ ᱪᱤᱠᱟᱹᱛᱮ ᱠᱟᱛᱮᱧ ᱵᱟᱥᱛᱚᱵᱟᱭᱚᱱᱟ᱾ ᱵᱤᱨ ᱧᱩᱛᱩᱢ ᱢᱟᱱᱮ, ᱵᱤᱨ ᱢᱟᱱᱮ ᱦᱤᱨᱳ᱾ ᱦᱮᱸ, ᱦᱤᱨᱳ ᱧᱩᱛᱩᱢ ᱟᱨ ᱱᱟᱛᱮ ᱵᱤᱨ ᱵᱟᱦᱟᱫᱩᱨ᱾ ᱦᱮᱸ, ᱦᱚᱸᱜᱼᱚ ᱱᱚᱝᱠᱟ ᱵᱷᱟᱵᱽᱛᱮ ᱤᱧᱟᱹᱜ ᱧᱩᱛᱩᱢ ᱯᱟᱞᱚᱱ ᱨᱮᱜᱮ ᱤᱧᱟᱹᱜ ᱫᱷᱚᱨᱚᱢ, ᱤᱧᱟᱹᱜ ᱠᱚᱨᱚᱢ᱾ ᱛᱟᱦᱚᱞᱮ ᱛᱟᱭᱚᱢ ᱫᱟᱨᱟᱢ ᱜᱚᱢᱠᱮ ᱱᱩᱭ ᱵᱤᱨ ᱵᱤᱨᱵᱚᱞ ᱦᱟᱸᱥᱫᱟ ᱦᱟᱸᱜ ᱚᱱᱠᱟ ᱞᱮᱠᱟ ᱱᱟᱜᱟᱢ ᱟᱜᱟᱢ ᱛᱮᱭᱟᱨ ᱞᱟᱹᱜᱤᱫ ᱜᱮ ᱠᱩᱨᱩᱢᱩᱴᱩ ᱢᱮᱱᱟᱭᱟ, ᱢᱮᱱᱫᱚ ᱡᱟᱦᱟᱸ ᱫᱟᱨᱟᱭ ᱠᱟᱱ 2026 ᱤᱞᱮᱠᱥᱚᱱ ᱩᱱᱤ ᱢᱟ ᱡᱮᱞᱟ ᱯᱚᱨᱤᱥᱚᱫᱽ ᱦᱟᱹᱵᱤᱡ ᱦᱚᱸ ᱚᱱᱠᱟ ᱞᱮᱠᱟ ᱟᱡ ᱮ ᱛᱤᱸᱜᱩ ᱟᱠᱟᱱᱟ᱾ ᱛᱟᱦᱚᱞᱮ ᱛᱟᱭᱚᱢ ᱫᱟᱨᱟᱢ ᱩᱱᱤ ᱚᱱᱠᱟ ᱞᱮᱠᱟ ᱟᱨᱦᱚᱸ ᱡᱤᱭᱚᱱ ᱨᱮ ᱚᱱᱠᱟ ᱞᱮᱠᱟ ᱠᱤ ᱡᱤᱭᱚᱱ ᱚᱱᱛᱚᱨ ᱡᱤᱣᱤ ᱨᱮ ᱜᱩᱨᱞᱟᱹᱜ ᱠᱟᱱ ᱛᱟᱭᱟ ᱡᱮ ᱤᱞᱮᱠᱥᱚᱱ ᱨᱮ ᱵᱷᱚᱵᱤᱥᱥᱚᱛ ᱨᱮᱧ ᱞᱟᱲᱦᱟᱭᱟ ᱱᱚᱝᱠᱟ ᱞᱮᱠᱟ? ᱚᱱᱟ ᱢᱟ ᱠᱟᱛᱷᱟ ᱠᱟᱱ ᱜᱮᱭᱟ᱾ ᱟᱫᱚ ᱱᱤᱛᱚᱜ ᱚᱱᱟ ᱨᱮᱱᱟᱜ ᱯᱚᱨᱤᱥᱛᱷᱤᱛᱤ ᱛᱤᱸᱜᱩ ᱢᱟ ᱢᱟᱨᱟᱝ ᱠᱟᱛᱷᱟ ᱵᱟᱝ ᱠᱟᱱᱟ, ᱢᱮᱱᱠᱷᱟᱱ ᱛᱤᱸᱜᱩ ᱠᱚᱫᱚ ᱟᱢ ᱠᱚ ᱥᱚᱢᱚᱨᱛᱷᱚᱱ ᱢᱮᱭᱟ, ᱡᱤᱛᱟᱹᱜ ᱟᱢ ᱛᱚ᱾ ᱟᱨ ᱱᱤᱛᱚᱜ ᱧᱮᱞᱚᱜ ᱠᱟᱱᱟ ᱯᱚᱭᱥᱟ ᱛᱮᱜᱮ, ᱢᱟᱱᱮ ᱢᱩᱫᱽᱨᱟ ᱱᱤᱭᱮ ᱨᱟᱡᱽᱱᱤᱛᱤ ᱦᱩᱭᱩᱜ ᱠᱟᱱᱟ, ᱢᱩᱫᱽᱫᱟ ᱤᱫᱤ ᱠᱟᱛᱮ ᱫᱚ ᱵᱟᱝ᱾ ᱦᱟᱥᱟ ᱵᱷᱟᱥᱟ ᱵᱟᱧᱪᱟᱜ ᱢᱟ, ᱱᱚᱣᱟ ᱤᱫᱤ ᱠᱟᱛᱮ ᱫᱚ ᱨᱟᱡᱽᱱᱤᱛᱤ ᱵᱟᱝ ᱦᱩᱭᱩᱜ ᱠᱟᱱᱟ, ᱠᱷᱟᱹᱞᱤ ᱜᱟᱹᱲᱤ ᱵᱟᱹᱲᱤ ᱥᱟᱹᱲᱤ, ᱚᱞ ᱨᱚᱲ ᱫᱷᱚᱨᱚᱢ ᱫᱚ ᱟᱞᱚᱢ ᱠᱷᱚᱡᱚᱜᱼᱟ᱾ ᱚᱱᱟᱛᱮ ᱨᱟᱡᱽᱱᱤᱛᱤ ᱠᱚᱫᱚ ᱤᱧ ᱫᱚ ᱱᱤᱛᱚᱜ ᱫᱚ ᱢᱟᱱᱮ ᱵᱷᱟᱨᱚᱛ ᱫᱤᱥᱚᱢ ᱫᱚ ᱜᱚᱱᱚᱛᱚᱱᱛᱨᱚ ᱥᱟᱨᱵᱚᱵᱷੌᱢᱚᱛᱚ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ, ᱵᱷᱳᱴ ᱫᱤᱥᱚᱢ ᱠᱟᱱᱟ, ᱨᱟᱡᱽᱱᱤᱛᱤ ᱫᱤᱥᱚᱢ ᱠᱟᱱᱟ, ᱨᱟᱡᱽᱱᱤᱛᱤ ᱫᱚ ᱠᱚᱨᱟᱣ ᱥᱟᱱᱟᱧ ᱜᱮᱭᱟ᱾ ᱟᱫᱚ ᱠᱚᱨᱟᱣ ᱠᱟᱛᱮ ᱦᱚᱸ ᱤᱧ ᱫᱚ ᱢᱟᱱᱮ ᱦᱟᱨᱤᱞᱮ ᱦᱟᱨ ᱞᱤᱵᱚ, ᱡᱤᱛᱤᱞᱮ ᱡᱤᱛ ᱞᱤᱵᱚ, ᱟᱨᱚ ᱞᱤᱵᱚ ᱡᱮ ᱨᱮ ᱜᱟᱭᱮᱨ ᱜᱟᱢᱪᱷᱟ᱾ ᱤᱧ ᱫᱚ ᱢᱮᱛᱟ ᱦᱟᱫᱤᱧ ᱛᱟᱦᱮᱱᱟᱠᱚ ᱨᱟᱡᱽᱱᱤᱛᱤ ᱠᱟᱛᱮ, ᱢᱮᱱᱫᱟᱠᱚ, "ᱟᱢ ᱵᱟᱹᱦᱩ ᱦᱚᱸ ᱟᱢ ᱵᱟᱭ ᱵᱷᱳᱴᱮ ᱮᱢᱟᱢ ᱠᱟᱱᱟ, ᱟᱢ ᱜᱚᱜᱚ ᱦᱚᱸ ᱵᱟᱝ, ᱟᱨ ᱟᱢ ᱠᱤ ᱫᱤᱥᱚᱢᱮᱢ ᱧᱟᱢᱟ?" ᱟᱫᱚᱧ ᱢᱮᱱᱫᱟ, ᱦᱟᱱᱮ ᱭᱟ ᱧᱮᱞ ᱯᱮ, ᱡᱷᱟᱲᱠᱷᱚᱸᱰ ᱢᱮᱱ ᱞᱮᱫᱟ ᱯᱮ ᱵᱟᱝ ᱦᱩᱭᱩᱜᱼᱟ, ᱯᱚᱪᱷᱤᱢ ᱥᱮᱫ ᱵᱮᱨᱮ ᱨᱟᱠᱟᱵᱼᱟ, ᱦᱩᱭᱮᱱᱟ᱾ ᱢᱮᱱ ᱠᱮᱫᱟ ᱯᱮ ᱥᱟᱱᱛᱟᱲᱤ ᱵᱷᱟᱥᱟ ᱢᱟᱭᱟᱝ ᱜᱟᱰᱟ ᱟᱹᱛᱩᱜᱼᱟ ᱥᱮ ᱯᱚᱪᱷᱤᱢ ᱥᱮᱫ ᱨᱟᱠᱟᱵᱼᱟ, ᱵᱟᱝ ᱦᱩᱭᱩᱜᱼᱟ, ᱦᱩᱭᱮᱱᱟ᱾ ᱟᱫᱚᱧ ᱢᱮᱱᱫᱟ, ᱤᱧ ᱨᱟᱡᱽᱱᱤᱛᱤ ᱫᱚ ᱨᱟᱡᱟ ᱠᱟᱹᱱᱟᱹᱧ, ᱢᱟᱱᱮ ᱨᱟᱡᱟᱜ ᱨᱤᱛᱤ ᱱᱤᱛᱤ ᱜᱤᱧ ᱠᱩᱥᱤᱭᱟᱜᱼᱟ, ᱯᱚᱨᱡᱟᱦᱟᱜ ᱥᱮ ᱥᱚᱫᱽᱫᱷᱩ ᱥᱚᱱᱱᱟᱥᱤ ᱠᱚᱣᱟᱜ ᱫᱚ ᱪᱮᱫ ᱤᱧ ᱨᱳᱞᱟ? ᱚᱱᱟ ᱦᱚᱛᱮᱡ ᱛᱮ ᱨᱟᱡᱽᱱᱤᱛᱤ ᱨᱤᱧ ᱦᱤᱡᱩᱜᱼᱟ ᱥᱮ ᱵᱟᱹᱧ ᱦᱤᱡᱩᱜᱼᱟ, ᱚᱱᱟ ᱫᱚ ᱤᱥᱛᱤᱦᱟᱨ ᱮᱡᱮᱱᱰᱟᱧ ᱠᱩᱥᱤᱭᱟᱜᱼᱟ, ᱱᱮᱛᱟ ᱱᱤᱛᱤ ᱨᱚᱛᱚᱱ ᱱᱤᱛᱤᱧ ᱠᱩᱥᱤᱭᱟᱜᱼᱟ, ᱚᱱᱟᱧ ᱧᱮᱞᱟ ᱢᱟᱨᱠᱮᱴ ᱨᱮ᱾ ᱚᱱᱟ ᱛᱚ ᱨᱟᱡᱽᱱᱤᱛᱤ ᱫᱚ ᱚᱠᱚᱭ ᱵᱟᱭ ᱠᱩᱥᱤᱭᱟᱜᱼᱟ? ᱢᱤᱫᱴᱟᱝ ᱰᱨᱟᱢᱟ ᱠᱚ ᱚᱞᱟ, ᱢᱟᱱᱮ ᱰᱨᱟᱢᱟ ᱨᱮᱫᱚ ᱢᱟᱥᱴᱟᱨ, ᱰᱟᱠᱛᱟᱨ, ᱦᱟᱹᱠᱤᱢ, ᱩᱠᱤᱞ, ᱨᱮᱸᱜᱮᱡ ᱦᱚᱲ, ᱠᱤᱥᱟᱹᱬ ᱦᱚᱲ ᱚᱱᱠᱟ ᱠᱚ ᱛᱟᱦᱮᱱᱟ ᱛᱚ᱾ ᱟᱫᱚ ᱤᱧ ᱫᱚ ᱚᱱᱟ ᱵᱷᱤᱞᱮᱱᱟᱜ ᱨᱳᱞ, ᱢᱟᱱᱮ ᱦᱤᱨᱳ ᱨᱳᱞ, ᱤᱧ ᱫᱚ ᱨᱟᱡᱽᱱᱤᱛᱤ᱾ ᱟᱨ ᱤᱧ ᱫᱩᱫᱩ ᱵᱟ ᱫᱟᱫᱟ ᱦᱟᱲᱟᱢ ᱠᱷᱟᱡᱽᱱᱟᱭ ᱟᱫᱟᱭᱮᱫ ᱛᱟᱦᱮᱱᱟ ᱵᱨᱤᱴᱤᱥ ᱟᱢᱚᱞ ᱨᱮ᱾ ᱢᱟᱱᱮ ᱠᱷᱟᱱᱫᱟᱱ ᱥᱮᱫ ᱛᱮᱦᱚᱸ ᱦᱟᱸᱥᱫᱟᱜ ᱯᱟᱹᱨᱤᱥ ᱦᱚᱸ ᱨᱟᱡᱽ ᱯᱟᱹᱨᱤᱥ ᱠᱟᱱᱟ, ᱟᱨ ᱵᱚᱝᱥᱚ ᱵᱚᱞᱤ ᱛᱮᱦᱚᱸ ᱨᱟᱡᱽ ᱯᱟᱹᱨᱤᱥ ᱠᱷᱟᱱᱫᱟᱱ ᱠᱟᱱᱛᱮ ᱱᱚᱝᱠᱟ ᱢᱟᱱᱮ ᱢᱩᱨᱢᱩ ᱢᱟᱱᱰᱤ ᱠᱚᱣᱟᱜ ᱤᱧ ᱵᱤᱪᱟᱨᱟ, ᱢᱟᱱᱮ ᱟᱞᱮᱭᱟᱜ ᱦᱟᱸᱥᱫᱟᱜ ᱦᱩᱸᱰᱟᱹ ᱫᱚ ᱠᱟᱱᱟ ᱵᱤᱪᱟᱨᱚᱠ, ᱢᱟᱨᱰᱤ ᱠᱚᱣᱟᱜ ᱫᱚ ᱦᱩᱸᱰᱟᱹ ᱠᱟᱱᱟ ᱠᱤᱥᱟᱹᱬᱚᱜ, ᱠᱤᱥᱠᱩ ᱠᱚᱣᱟᱜ ᱫᱚ ᱨᱟᱯᱟᱡᱚᱜ, ᱩᱱᱠᱩ ᱫᱚ ᱨᱟᱡᱽᱱᱤᱛᱤ, ᱟᱞᱮ ᱫᱚ ᱵᱤᱪᱟᱨᱚᱠ᱾ ᱦᱮᱸ, ᱱᱚᱣᱟ ᱞᱮᱠᱟᱛᱮ ᱵᱟᱹᱧ ᱠᱩᱥᱤᱭᱟᱜᱼᱟ, ᱱᱚᱣᱟ ᱫᱚ ᱵᱟᱹᱧ ᱚᱢᱟᱱᱱᱚᱭᱮᱫᱟ, ᱢᱮᱱᱠᱷᱟᱱ ᱛᱤᱸᱜᱩ ᱠᱟᱛᱮᱫ ᱜᱮ ᱤᱧᱤᱧ ᱡᱤᱛᱠᱟᱹᱨᱚᱜᱼᱟ᱾ ᱢᱮᱱᱠᱷᱟᱱ ᱵᱤᱱ ᱡᱤᱛᱠᱟᱹᱨ ᱛᱮᱜᱮ ᱥᱟᱦᱮᱵᱟᱜ ᱱᱤᱛᱤ ᱞᱮᱠᱟᱛᱮ ᱡᱮ 44 ᱞᱟᱠᱷ ᱠᱚ ᱡᱩᱫᱤ ᱠᱚ ᱯᱟᱥᱟ, ᱛᱟᱦᱚᱞᱮ 50 ᱞᱟᱠᱷ ᱪᱮᱫᱟᱜ ᱞᱮ ᱯᱟᱥᱟ? ᱱᱚᱣᱟ ᱦᱩᱭᱩᱜ ᱠᱟᱱᱟ ᱨᱟᱡᱽᱱᱤᱛᱤ ᱨᱮᱭᱟᱜ ᱠᱩᱴᱱᱤᱛᱤ ᱠᱚᱣᱥᱚᱞ᱾ ᱱᱚᱜᱼᱚ ᱱᱚᱝᱠᱟ ᱵᱷᱟᱵᱽᱛᱮ ᱨᱟᱡᱽᱱᱤᱛᱤ ᱫᱩᱧ ᱠᱩᱥᱤᱭᱟᱜ ᱜᱮᱭᱟ᱾ ᱵᱷᱳᱴ ᱠᱚ ᱮᱢᱟᱹᱧ ᱵᱟᱝ ᱠᱚ ᱮᱢᱟᱹᱧ, ᱢᱮᱱᱠᱷᱟᱱ ᱨᱮᱦᱮᱫ ᱵᱟᱧᱪᱟᱜᱼᱟ ᱛᱚᱵᱮ ᱛᱚ ᱡᱚᱜᱼᱟ᱾ ᱱᱤᱛᱚᱜ ᱦᱟᱱᱮ ᱚᱞᱪᱤᱠᱤ ᱨᱮᱦᱮᱫ ᱵᱟᱧᱪᱟᱣ ᱠᱟᱱᱟ, ᱱᱤᱛᱚᱜ ᱚᱱᱟ ᱡᱷᱟᱲᱠᱷᱚᱸᱰ ᱨᱮ ᱡᱚ ᱵᱟᱦᱟᱜ ᱞᱟᱹᱜᱤᱫᱚᱜ ᱠᱟᱱᱟ, ᱵᱤᱦᱟᱨ, ᱵᱮᱝᱜᱚᱞ, ᱩᱲᱤᱥᱥᱟ, ᱟᱥᱟᱢ᱾ ᱨᱮᱦᱮᱫ ᱜᱮ ᱡᱩᱫᱤ ᱵᱟᱭ ᱵᱟᱧᱪᱟᱜᱼᱟ, ᱛᱟᱦᱚᱞᱮ ᱟᱢ ᱫᱚ ᱡᱚ ᱵᱟᱦᱟ ᱜᱚᱲᱚᱢ ᱠᱚᱲᱟ ᱜᱚᱲᱚᱢ ᱠᱩᱲᱤ ᱧᱟᱢ ᱟᱠᱚ ᱚᱠᱟᱨᱮ? ᱚᱱᱟ ᱦᱚᱛᱮᱡ ᱛᱮ ᱤᱧ ᱫᱚ ᱦᱟᱨᱟ ᱡᱤᱛᱟᱹ ᱫᱚ ᱢᱟᱨᱟᱝ ᱠᱟᱛᱷᱟ ᱫᱚ ᱵᱟᱝ, ᱛᱤᱸᱜᱩᱱ ᱟᱨ ᱯᱷᱟᱭᱤᱴ ᱟᱨ ᱯᱨᱚᱛᱤᱵᱟᱫ, ᱱᱚᱜᱼᱚ ᱱᱟ ᱠᱟᱱ ᱛᱤᱧᱟᱹ ᱤᱧᱟᱹᱜ ᱪᱮᱞᱮᱧᱡᱽ᱾ ᱢᱟᱱᱮ TMC, BJP, CPM, Congress, ᱯᱩᱱᱭᱟ ᱫᱚᱞ ᱠᱚ ᱛᱤᱸᱜᱩ ᱟᱠᱟᱱᱟ᱾ ᱯᱩᱱᱭᱟ ᱫᱚᱞ ᱠᱚ ᱛᱤᱸᱜᱩ ᱟᱠᱟᱱ ᱠᱷᱟᱱ ᱢᱟᱱᱮ ᱯᱮᱭᱟ ᱠᱚ ᱦᱟᱨᱟᱜᱼᱟ, ᱢᱤᱫᱴᱤᱡ ᱮ ᱡᱤᱛᱟᱹᱜᱼᱟ᱾ ᱛᱟᱦᱞᱮ ᱦᱟᱨᱟᱣᱮᱱᱟᱭ ᱢᱟᱱᱮ ᱩᱱᱤ ᱫᱚ ᱠᱩᱫᱟᱹᱣ ᱵᱟᱲᱟᱭᱮᱭᱟ ᱥᱮ ᱠᱚ ᱤᱭᱟᱹᱭᱟ, ᱚᱱᱟ ᱫᱚ ᱵᱟᱝ᱾ ᱠᱟᱛᱷᱟ ᱦᱩᱭᱩᱜ ᱠᱟᱱᱟ, ᱫᱤᱠᱩ ᱠᱚ ᱢᱤᱫᱴᱟᱝ ᱦᱟᱲᱟᱢ ᱨᱮᱱ ᱢᱟᱱᱮ ᱦᱟᱲᱟᱢ ᱵᱩᱲᱦᱤ ᱟᱨ ᱢᱟᱱᱮ ᱟᱡ ᱨᱮᱱ ᱵᱮᱴᱟ ᱟᱨ ᱠᱤᱢᱤᱱ, ᱟᱫᱚ ᱠᱚ ᱪᱤᱠᱟᱹ ᱠᱮᱫᱟ, ᱯᱩᱱᱭᱟ ᱯᱟᱨᱴᱤ ᱨᱮᱠᱚ ᱛᱤᱸᱜᱩᱭᱮᱱᱟ᱾ ᱯᱩᱱᱭᱟ ᱯᱟᱨᱴᱤ ᱨᱮ ᱦᱟᱲᱟᱢ ᱵᱩᱲᱦᱤ ᱟᱨ ᱦᱚᱯᱚᱱ ᱟᱨ ᱠᱤᱢᱤᱱ, ᱟᱫᱚ ᱡᱟᱦᱟᱸᱭ ᱢᱤᱫ ᱦᱚᱲᱮ ᱡᱤᱛᱟᱹᱜᱼᱟ, ᱩᱱᱤ ᱢᱤᱫ ᱦᱚᱲ ᱜᱮ 5 ᱥᱮᱨᱢᱟ ᱨᱮᱭᱟᱜ ᱥᱩᱱᱩᱢ ᱵᱩᱞᱩᱝ ᱩᱛᱩ ᱛᱤᱠᱤ ᱧᱮᱞᱟ᱾ ᱟᱫᱚ ᱚᱱᱟ ᱨᱟᱡᱽᱱᱤᱛᱤ ᱫᱚ ᱱᱚᱝᱠᱟᱧ ᱧᱮᱞ ᱠᱮᱫᱟ ᱡᱮ ᱯᱟᱴᱤ ᱯᱩᱴᱤ ᱵᱟᱨ ᱫᱤᱱ, ᱦᱚᱲ ᱨᱚᱲ ᱥᱟᱨᱟ ᱫᱤᱱ, ᱚᱞᱪᱤᱠᱤ ᱪᱤᱨᱚᱫᱤᱱ᱾ ᱨᱟᱡᱽᱱᱤᱛᱤ ᱫᱚ ᱦᱩᱭᱩᱜ ᱠᱟᱱᱟ ᱯᱚᱭᱥᱟ, ᱚᱱᱟ ᱞᱟᱭᱤᱱ ᱨᱮ ᱵᱚᱞᱚᱜ ᱨᱮᱱᱟᱜ ᱢᱤᱫᱴᱤᱡ ᱯᱟᱭᱤᱯ ᱥᱮ ᱥᱳᱨᱥ ᱠᱟᱱᱟ᱾ ᱟᱫᱚ ᱫᱤᱠᱩ ᱠᱚᱫᱚᱧ ᱧᱮᱞ ᱠᱚᱣᱟ, ᱵᱷᱳᱴ ᱞᱟᱦᱟ ᱦᱤᱞᱳᱜ ᱫᱷᱟᱹᱨᱤᱡ ᱠᱚ ᱯᱮᱸᱫᱽᱞᱟ ᱯᱮᱸᱫᱽᱞᱤ ᱠᱚ ᱛᱟᱯᱟᱢᱟ, ᱵᱟᱠᱷᱟᱡ ᱫᱚ ᱫᱚᱥᱟᱨ ᱦᱤᱞᱳᱜ ᱫᱚ ᱪᱟ ᱫᱚᱠᱟᱱ ᱨᱮ ᱦᱚᱨᱤᱵᱚᱞ ᱢᱮᱞᱟ ᱨᱮᱠᱚ ᱢᱤᱫ ᱮᱱ ᱜᱮ᱾ ᱢᱮᱱᱠᱷᱟᱱ ᱥᱟᱱᱛᱟᱲ ᱫᱚ ᱵᱟᱝᱭᱟ, ᱩᱱᱤ ᱫᱚ ᱱᱚᱣᱟᱭ ᱯᱟᱹᱴᱤᱭᱟ, ᱡᱷᱟᱲᱠᱷᱚᱸᱰᱟᱭ, ᱩᱱᱤ ᱫᱚ, ᱩᱱᱤ ᱥᱚᱸᱜᱮ ᱟᱞᱚᱯᱮ ᱜᱟᱛᱮᱜᱼᱟ, ᱟᱞᱚᱯᱮ ᱨᱚᱲᱟ, ᱩᱱᱤ ᱫᱚ ᱟᱞᱚᱯᱮ ᱠᱟᱹᱢᱤᱭᱟ᱾ ᱢᱮᱱᱠᱷᱟᱱ ᱫᱤᱠᱩᱣᱟᱜ ᱫᱚ ᱯᱟᱹᱴᱤ ᱢᱟᱱᱮ ᱫᱚ ᱚᱱᱟ ᱫᱚ ᱩᱱᱠᱩᱣᱟᱜ ᱫᱚ ᱤᱭᱟᱹ ᱠᱟᱱ ᱛᱟᱠᱚᱣᱟ᱾ ᱟᱫᱚ ᱩᱱᱠᱩ ᱫᱚ ᱵᱷᱟᱥᱟ, ᱦᱟᱥᱟ, ᱫᱷᱚᱨᱚᱢ, ᱢᱚᱱᱩᱥᱥᱚᱛᱛᱚ, ᱢᱟᱹᱱᱢᱤ ᱩᱯᱨᱩᱢ ᱠᱚ ᱧᱟᱢ ᱠᱟᱫᱟ᱾ ᱱᱚᱰᱮ ᱢᱤᱫᱴᱟᱝ ᱠᱟᱛᱷᱟ ᱢᱮᱱ ᱥᱟᱱᱟᱧ ᱠᱟᱱᱟ, ᱢᱟᱱᱮ ᱢᱚᱱᱩᱥᱥᱚᱛᱛᱚ ᱠᱳᱰ ᱵᱟᱞᱟ ᱠᱚᱫᱚ ᱵᱟᱝᱞᱟ, ᱥᱤᱠᱷ, ᱤᱥᱟᱭ, ᱡᱚᱭᱱᱚ, ᱵᱩᱫᱽᱫᱷᱚ, ᱩᱱᱠᱩ ᱫᱚ ᱵᱩᱴ, ᱡᱩᱛᱟᱹ, ᱪᱚᱥᱢᱟ, ᱜᱷᱩᱲᱤ ᱠᱚ ᱧᱟᱢ ᱟᱠᱟᱫᱟ, ᱦᱤᱨᱳᱭ ᱫᱟᱠᱚ᱾ ᱟᱨ ᱟᱢᱟᱜ ᱫᱚ ᱵᱩᱴ ᱡᱩᱛᱟᱹ ᱜᱮ ᱵᱟᱹᱱᱩᱜᱼᱟ, ᱟᱝᱠᱞᱮᱴ ᱠᱚ ᱵᱟᱹᱱᱩᱜᱼᱟ, ᱟᱨ ᱵᱚᱞ ᱮᱱᱮᱡ ᱮᱢ ᱟᱬᱜᱚ ᱟᱠᱟᱱᱟ, ᱛᱚ ᱟᱢ ᱫᱚ ᱞᱮᱵᱮᱫ ᱠᱟᱛᱮ ᱠᱚ ᱦᱟᱨᱟ ᱢᱮ ᱜᱮᱭᱟ᱾ ᱛᱚ ᱚᱱᱟ ᱦᱚᱛᱮᱡ ᱛᱤᱧ ᱧᱮᱞ ᱮᱫᱟ ᱡᱮ ᱟᱹᱫᱤᱵᱟᱹᱥᱤ ᱵᱷᱳᱴ ᱫᱟᱨᱟ ᱟᱹᱫᱤᱵᱟᱹᱥᱤ ᱱᱮᱛᱟ ᱱᱤᱨᱵᱟᱪᱤᱛᱚ ᱦᱳᱠ, ᱱᱚᱣᱟ ᱛᱟᱦᱮᱸ ᱠᱟᱱᱟ ᱥᱚᱝᱵᱤᱫᱷᱟᱱ ᱨᱮ ᱟᱢᱵᱮᱫᱠᱚᱨᱟᱜ ᱠᱩᱠᱢᱩ, ᱵᱷᱤᱢᱨᱟᱣᱟᱜ᱾ ᱢᱮᱱᱠᱷᱟᱱ ᱧᱮᱞ ᱠᱮᱫᱟᱭ ᱥᱚᱝᱵᱤᱫᱷᱟᱱ ᱚᱞ ᱚᱞᱛᱮ ᱠᱷᱚᱥᱲᱟ ᱠᱷᱚᱥᱲᱟ ᱛᱮ ᱢᱮᱱᱫᱟ, ᱤᱭᱟᱹᱭᱟ, ᱥᱚᱝᱵᱤᱫᱷᱟᱱ ᱫᱚᱧ ᱚᱞ ᱠᱟᱫᱟ ᱴᱷᱤᱠ ᱜᱮ, ᱢᱮᱱᱠᱷᱟᱱ ᱡᱟᱦᱟᱸᱭ ᱠᱚ ᱤᱫᱤ ᱠᱟᱛᱮᱧ ᱚᱞ ᱠᱮᱫᱟ, ᱟᱹᱫᱤᱵᱟᱹᱥᱤ ᱵᱷᱳᱴ ᱫᱟᱨᱟ ᱟᱹᱫᱤᱵᱟᱹᱥᱤ ᱱᱮᱛᱟ ᱱᱤᱨᱵᱟᱪᱤᱛᱚ ᱦᱳᱠ, ᱚᱱᱟ ᱠᱚ ᱚᱵᱡᱮᱠᱥᱚᱱ ᱠᱮᱫᱟ ᱜᱳᱞ ᱴᱮᱵᱤᱞ ᱵᱳᱭᱴᱷᱚᱠ᱾ ᱟᱫᱚ ᱠᱚ ᱢᱮᱱᱫᱟ, "ᱪᱮᱫ ᱮᱢ ᱢᱮᱱ ᱞᱟᱹᱜᱤᱫ?" ᱠᱚ ᱢᱮᱱᱫᱟ, "ᱩᱱᱠᱩ ᱥᱟᱱᱛᱟᱲ ᱟᱹᱫᱤᱵᱟᱹᱥᱤ ᱠᱚᱣᱟᱜ ᱥᱚᱝᱨᱚᱠᱷᱚᱱ᱾" ᱟᱫᱚ ᱩᱱ ᱫᱚᱠᱚ ᱢᱮᱱ ᱠᱮᱫᱟ, ᱟᱹᱫᱤᱵᱟᱹᱥᱤ ᱵᱷᱳᱴ ᱫᱟᱨᱟ ᱟᱹᱫᱤᱵᱟᱹᱥᱤ ᱱᱮᱛᱟ ᱱᱤᱨᱵᱟᱪᱤᱛᱚ ᱦᱳᱠ, ᱚᱱᱟ ᱫᱚᱠᱚ ᱠᱷᱟᱨᱤᱡ ᱠᱮᱫ ᱛᱟᱭᱟ᱾ ST, SC, OBC ᱚᱱᱟ ᱧᱩᱛᱩᱢ ᱛᱮᱠᱚ ᱵᱚᱞᱚᱣᱟᱫ ᱵᱚᱱᱟ᱾ ᱚᱱᱟ ST, SC, OBC ᱠᱚ ᱢᱟᱢᱟ ᱵᱷᱟᱜᱽᱱᱟ ᱠᱟᱠᱟ ᱠᱷᱩᱲᱟ ᱠᱟᱛᱮᱫ ᱠᱚ ᱡᱚᱢ ᱪᱟᱵᱟᱭᱮᱫᱟ᱾ ᱢᱟᱱᱮ ᱡᱟᱹᱛ ᱯᱟᱹᱨᱤᱥ ᱦᱟᱱᱮ ᱫᱷᱚᱨᱚᱢ ᱫᱚ ᱵᱟᱝ ᱠᱚ ᱧᱮᱞ ᱮᱫᱟ ᱠᱷᱨᱤᱥᱴᱟᱱ ᱠᱚᱣᱟᱜ᱾ ᱚᱱᱠᱟ ᱠᱟᱛᱮ ᱟᱞᱮ ᱵᱚᱞᱨᱟᱢᱯᱩᱨ ᱨᱤᱡᱟᱨᱵᱷ ᱥᱤᱴ ᱛᱟᱦᱮᱸ ᱠᱟᱱᱟ ᱵᱚᱱᱫᱷᱩ ᱢᱟᱹᱡᱷᱤ ᱵᱤᱠᱨᱚᱢ ᱴᱩᱰᱩ ᱟᱢᱚᱞ ᱫᱷᱟᱹᱨᱤᱡ᱾ ᱢᱮᱱᱠᱷᱟᱱ ᱱᱚᱣᱟ ᱠᱚ ᱪᱤᱠᱟᱹ ᱠᱮᱫᱟ, ᱱᱚᱠᱥᱟ ᱯᱚᱨᱪᱟ ᱠᱟᱛᱮᱫ, ᱦᱟᱱᱟ ᱠᱚᱪᱟ ᱱᱟᱣᱟ ᱠᱚᱪᱟ ᱠᱟᱛᱮᱫ ᱡᱮᱱᱟᱨᱮᱞ ᱠᱮᱫᱟ ᱠᱚ᱾ ᱟᱫᱚᱧ ᱢᱮᱱᱫᱟ, ᱱᱚᱝᱠᱟ ᱚᱱᱠᱟ ᱛᱮᱫᱚ ᱟᱵᱚ ᱫᱚ ᱦᱟᱸᱜ ᱡᱚᱛᱚ ᱦᱟᱸᱜ ᱠᱚ ᱡᱮᱱᱟᱨᱮᱞ ᱵᱚᱱᱟ᱾ ᱟᱫᱚ ᱢᱤᱫᱴᱟᱝ ᱦᱚᱸ ᱱᱚᱣᱟ ᱫᱷᱟᱹᱨᱛᱤ ᱨᱮ ᱡᱟᱦᱮᱨ ᱥᱮ ᱥᱟᱱᱛᱟᱲᱟᱜ ᱠᱳᱱᱳ ᱚᱥᱛᱤᱛᱛᱚ ᱜᱮ ᱵᱟᱝ ᱛᱟᱦᱮᱱᱟ᱾ ᱫᱤᱱ ᱫᱤᱱ ᱛᱮᱠᱚ ᱨᱚᱲᱟ, ᱥᱟᱱᱛᱟᱲᱟᱜ ᱡᱟᱭᱜᱟ ᱫᱤᱠᱩ ᱯᱩᱥᱤ ᱠᱤᱨᱤᱧ ᱟᱹᱠᱷᱨᱤᱧ ᱵᱟᱝ ᱪᱟᱞᱟᱜᱼᱟ, ᱢᱮᱱᱠᱷᱟᱱ ᱫᱤᱠᱩ ᱯᱩᱥᱤ ᱛᱮᱠᱚ ᱯᱮᱨᱮᱡᱚᱜ ᱠᱟᱱᱟ, ᱥᱟᱱᱛᱟᱲ ᱠᱚᱫᱚ ᱠᱚ ᱟᱫ ᱤᱫᱤᱜ ᱠᱟᱱᱟ, ᱪᱮᱱᱱᱟᱭ, ᱜᱩᱡᱽᱨᱟᱴ ᱟᱨ ᱠᱚ ᱟᱫᱚᱜ ᱠᱟᱱᱟ᱾ ᱱᱚᱝᱠᱟ ᱠᱟᱛᱮ ᱧᱮᱞᱚᱜ ᱠᱟᱱᱟ᱾ ᱢᱟᱱᱮ ᱤᱧᱟᱹᱜ ᱠᱟᱹᱢᱤ ᱫᱚ ᱦᱩᱭᱩᱜ ᱠᱟᱱᱟ ᱥᱚᱵ ᱥᱚᱢᱚᱭ ᱤᱧ ᱫᱚ ᱢᱟᱱᱮ ᱥᱟᱬ ᱥᱟᱬ ᱛᱟᱯᱟᱢ ᱥᱟᱱᱟᱧᱟ᱾ ᱢᱟᱱᱮ ᱱᱩᱠᱩ ᱢᱤᱦᱩ ᱠᱚ ᱥᱮ ᱢᱚᱦᱟᱫᱮᱵ ᱥᱮ ᱵᱟᱥᱩᱫᱮᱵ ᱥᱮ ᱱᱩᱠᱩ ᱪᱤᱞᱤ ᱠᱚ ᱯᱷᱟᱭᱤᱴ ᱵᱟᱲᱟᱭᱤᱧᱟ, ᱱᱩᱠᱩᱣᱟᱜ ᱠᱚᱫᱚ ᱤᱛᱤᱡ ᱠᱟᱢᱪᱟ ᱞᱚᱪᱟ ᱞᱮᱠᱟ ᱦᱚᱸ ᱵᱟᱹᱧ ᱟᱹᱭᱠᱟᱹᱣᱟ᱾ ᱤᱧ ᱫᱩᱧ ᱠᱷᱚᱡᱚᱜᱼᱟ ᱛᱤᱨᱮ ᱤᱧᱟᱹᱜ ᱵᱤᱨᱳᱫᱷ ᱨᱮ ᱥᱚᱢᱟᱭ ᱠᱤᱥᱠᱩ, ᱥᱩᱵᱳᱫᱷ ᱦᱟᱸᱥᱫᱟ ᱰᱤᱵᱮᱴ ᱨᱮᱠᱚ ᱦᱤᱡᱩᱜ ᱢᱟ, ᱤᱧ ᱥᱚᱸᱜᱮ ᱠᱚ ᱫᱩᱲᱩᱵ ᱢᱟ᱾ ᱢᱟᱱᱮ ᱢᱟᱨᱟᱝ ᱦᱚᱲ ᱫᱚ ᱢᱟᱨᱟᱝ ᱦᱚᱲ ᱥᱚᱸᱜᱮ ᱜᱮ ᱛᱟᱯᱟᱢ ᱥᱟᱱᱟ, ᱱᱩᱠᱩ ᱪᱩᱱᱭᱟᱹ ᱢᱩᱱᱭᱟᱹ ᱦᱚᱲ ᱥᱚᱸᱜᱮ ᱫᱚ ᱢᱟᱱᱮ ᱥᱟᱶ ᱥᱟᱶ ᱛᱟᱯᱟᱢ ᱦᱚᱲ ᱟᱨ ᱦᱟᱱᱠᱩ ᱢᱤᱦᱩ ᱠᱚᱠᱚ ᱯᱟᱴᱷᱟᱣ ᱠᱟᱠᱚ ᱠᱟᱱᱟ᱾ ᱱᱚᱝᱠᱟ ᱠᱟᱛᱮ ᱫᱚ ᱤᱧᱟᱹᱜ ᱢᱟᱱᱮ ᱠᱚᱲᱟᱢ ᱨᱮᱱᱟᱜ ᱤᱭᱟᱹ ᱛᱮᱫ ᱵᱟᱹᱧ, ᱛᱷᱟᱭᱟ ᱛᱮᱫ ᱵᱟᱹᱧ ᱩᱫᱩᱜ ᱫᱟᱲᱮᱭᱟᱜ ᱠᱟᱱᱟ᱾ ᱮᱠᱫᱚᱢ ᱜᱚᱢᱠᱮ, ᱱᱚᱣᱟ ᱪᱤᱨᱜᱟᱹᱞ ᱴᱤᱵᱷᱤ ᱯᱟᱦᱴᱟ ᱥᱮᱱ ᱠᱷᱚᱱ ᱟᱢᱟᱜ ᱚᱠᱛᱚ ᱞᱟᱹᱜᱤᱫ, ᱚᱠᱛᱚ ᱮᱢ ᱞᱟᱹᱜᱤᱫ ᱥᱟᱭ ᱥᱟᱭ ᱥᱟᱨᱦᱟᱣ ᱜᱚᱢᱠᱮ᱾ ᱥᱟᱨᱦᱟᱣ ᱜᱮ ᱜᱚᱢᱠᱮ, ᱪᱤᱨᱜᱟᱹᱞ ᱴᱤᱵᱷᱤ, ᱡᱚᱦᱟᱨ ᱜᱮ᱾